ᱥᱟᱱᱟᱢ ᱠᱚ ᱡᱚᱦᱟᱨ᱾ ᱛᱮᱦᱮᱧ ᱫᱚ ᱱᱚᱜᱼᱚᱭ ᱥᱟᱱᱟᱢ ᱠᱚᱜᱮ ᱱᱚᱰᱮ ᱠᱨᱚᱥᱤᱝ ᱡᱟᱦᱮᱨ ᱛᱷᱟᱱ ᱨᱮᱵᱚ ᱥᱮᱴᱮᱨ ᱟᱠᱟᱱᱟ᱾ ᱠᱨᱚᱥᱤᱝ ᱡᱟᱦᱮᱨ ᱛᱷᱟᱱ ᱨᱮ ᱟᱵᱚᱨᱮᱱ ᱥᱟᱱᱛᱟᱞ ᱠᱚᱨᱮᱱ ᱟᱹᱰᱤ ᱢᱟᱨᱟᱝ ᱢᱟᱨᱟᱝ ᱜᱚᱢᱠᱮ ᱠᱚᱠᱚ ᱥᱮᱴᱮᱨ ᱟᱠᱟᱱᱟ᱾ ᱟᱫᱚ ᱩᱱᱠᱩ ᱫᱚᱠᱚ ᱦᱩᱭᱩᱜ ᱠᱟᱱᱟ All India Santal Bank Employee Welfare Society᱾ ᱟᱫᱚ ᱩᱱᱠᱩ ᱟᱠᱚ ᱯᱟᱦᱴᱟ ᱠᱷᱚᱱ ᱟᱹᱰᱤ ᱱᱟᱯᱟᱭ ᱱᱟᱯᱟᱭ ᱠᱟᱹᱢᱤ ᱠᱚᱠᱚ ᱩᱨᱟᱹᱞ ᱟᱠᱟᱫᱼᱟ᱾ ᱤᱧ ᱡᱟᱦᱟᱸᱧ ᱵᱟᱲᱟᱭᱟ ᱱᱟᱦᱟᱜ, ᱚᱱᱟ ᱫᱚ ᱱᱤᱛᱚᱜ ᱦᱟᱹᱵᱤᱡ ᱛᱮᱫᱚ ᱯᱩᱱ ᱡᱟᱭᱜᱟ ᱨᱮ ᱠᱳᱪᱤᱝ ᱥᱮᱱᱴᱟᱨ ᱪᱟᱞᱟᱜ ᱠᱟᱱᱟ, ᱡᱟᱦᱟᱸ ᱨᱮ ᱟᱵᱚᱨᱮᱱ ᱜᱤᱫᱽᱨᱟᱹ ᱠᱚ ᱥᱮ ᱯᱟᱹᱴᱷᱩᱣᱟᱹ ᱠᱚ ᱚᱞ ᱯᱟᱲᱦᱟᱣ ᱠᱟᱛᱮ ᱡᱟᱛᱮ ᱟᱠᱚ ᱢᱤᱫᱴᱟᱝ ᱠᱮᱨᱤᱭᱟᱨ ᱡᱟᱭᱜᱟ ᱨᱮᱠᱚ ᱪᱟᱞᱟᱜ ᱢᱟ, ᱚᱱᱟ ᱵᱟᱠᱷᱨᱟ ᱠᱚ ᱠᱩᱨᱩᱢᱩᱴᱩ ᱟᱠᱟᱫᱼᱟ᱾ ᱟᱫᱚ ᱱᱤᱛᱚᱜ ᱫᱚ ᱡᱟᱦᱟᱸ ᱛᱤᱱᱟᱹᱜ ᱜᱚᱢᱠᱮ ᱠᱚ ᱢᱮᱱᱟᱜ ᱠᱚᱣᱟ, ᱩᱱᱠᱩ ᱴᱷᱮᱱ ᱜᱮ ᱢᱤᱢᱤᱫᱴᱟᱝ ᱩᱯᱨᱩᱢ ᱵᱚ ᱵᱟᱲᱟᱭᱟ᱾ ᱟᱫᱚ ᱜᱚᱢᱠᱮ ᱠᱚ ᱴᱷᱮᱱ ᱤᱧ ᱱᱮᱦᱚᱨᱤᱧ ᱫᱚᱦᱚᱭᱟ ᱡᱮ ᱡᱟᱦᱟᱸᱭ ᱜᱮ ᱟᱵᱚᱨᱮᱱ ᱜᱚᱢᱠᱮ ᱢᱤᱫ ᱦᱚᱲ ᱡᱚᱛᱚ ᱦᱚᱲᱟᱜ ᱩᱯᱨᱩᱢ ᱛᱟᱵᱚᱭ ᱞᱟᱹᱭ ᱢᱟ᱾ ᱡᱚᱦᱟᱨ ᱜᱮ᱾ ᱟᱪᱪᱷᱟ, ᱛᱟᱦᱚᱞᱮ ᱦᱳᱭ, ᱥᱟᱵ ᱤᱫᱤ᱾ ᱡᱚᱦᱟᱨ ᱜᱮ᱾ ᱟᱨ ᱟᱞᱮ ᱛᱮᱦᱮᱧ ᱱᱚᱣᱟ All India Santal Bank Employee Welfare Society ᱯᱟᱦᱴᱟ ᱠᱷᱚᱱ ᱚᱜᱚᱥᱴ 15 ᱥᱚᱛᱚᱱᱛᱨᱚᱛᱟ ᱫᱤᱵᱚᱥ ᱨᱮ ᱛᱮᱦᱮᱧ ᱡᱟᱦᱟᱸ ᱟᱹᱛᱩ ᱟᱯᱱᱟᱨ ᱠᱟᱹᱢᱤ ᱦᱚᱨᱟ ᱟᱞᱮᱭᱟᱜ ᱪᱟᱞᱟᱜ ᱠᱟᱱᱟ, ᱟᱨ ᱚᱱᱟ ᱠᱟᱹᱢᱤ ᱦᱚᱨᱟ ᱤᱫᱤ ᱛᱮ ᱛᱮᱦᱮᱧ ᱯᱩᱱᱭᱟᱹ ᱟᱹᱛᱩ ᱵᱷᱤᱡᱤᱴ ᱨᱮᱱᱟᱜ ᱢᱮᱱᱟᱜᱼᱟ᱾ ᱟᱨ ᱚᱱᱟ ᱞᱟᱹᱜᱤᱫ ᱛᱮ ᱛᱮᱦᱮᱧ ᱱᱚᱰᱮ ᱟᱞᱮ ᱥᱩᱨᱫᱟᱹ ᱡᱟᱦᱮᱨ ᱜᱟᱲ ᱞᱮ ᱥᱮᱴᱮᱨ ᱟᱠᱟᱱᱟ᱾ ᱟᱫᱚ ᱚᱱᱟ ᱠᱚ ᱢᱟᱲᱟᱝ ᱨᱮ ᱟᱹᱞᱤᱧ ᱟᱹᱞᱤᱧᱟᱜ ᱩᱯᱨᱩᱢ ᱞᱤᱧ ᱞᱟᱹᱭᱟ᱾ ᱟᱹᱞᱤᱧ ᱫᱚ ᱠᱩᱥᱚᱫᱷᱚᱨ ᱦᱟᱸᱥᱫᱟ, ᱟᱨ ᱠᱟᱹᱢᱤ ᱫᱚ ᱱᱟᱦᱟᱜ ᱤᱭᱩᱱᱤᱭᱚᱱ ᱵᱮᱝᱠ ᱨᱮ, ᱟᱨ ᱱᱤᱛᱚᱜ ᱫᱚ ᱥᱳᱥᱟᱭᱴᱤ ᱨᱮᱱ ᱥᱮᱠᱨᱮᱴᱟᱨᱤ ᱣᱮᱞᱯᱷᱮᱭᱟᱨ ᱦᱤᱥᱟᱹᱵ ᱛᱮ᱾ ᱟᱨ ᱟᱹᱞᱤᱧ ᱥᱩᱨ ᱨᱮ ᱢᱮᱱᱟᱜ ᱠᱤᱱᱟ ᱢᱟᱹᱡᱷᱤᱨᱟᱢ ᱢᱟᱹᱡᱷᱤ ᱜᱚᱢᱠᱮ ᱛᱟᱹᱠᱤᱱ, ᱟᱨ ᱱᱩᱠᱤᱱ ᱫᱚ ᱱᱟᱦᱟᱜ ᱥᱮᱱᱴᱨᱟᱞ ᱠᱚᱢᱤᱴᱤ ᱨᱮᱱ ᱵᱤᱦᱟᱨ ᱯᱚᱱᱚᱛ ᱯᱟᱦᱴᱟ ᱠᱤᱱ ᱧᱮᱞᱮᱫᱼᱟ ᱠᱤᱱ᱾ ᱟᱨ ᱚᱱᱟ ᱛᱟᱭᱚᱢ ᱫᱚ ᱦᱟᱸᱜ ᱢᱮᱱᱟᱜ ᱠᱤᱱᱟ ᱱᱚᱣᱟ ᱢᱟᱬᱛᱮ ᱥᱩᱛᱨᱮᱛ ᱨᱟᱢᱦᱚᱨᱤ ᱜᱚᱢᱠᱮ ᱛᱟᱹᱠᱤᱱ, ᱟᱨ ᱩᱱᱠᱤᱱ ᱫᱚ ᱱᱟᱦᱟᱜ ᱱᱚᱣᱟ ᱢᱟᱬᱛᱮ ᱥᱩᱛᱨᱮᱛ ᱥᱳᱥᱟᱭᱴᱤ ᱨᱮ ᱢᱮᱱᱟᱜ ᱠᱤᱱᱟ᱾ ᱟᱨ ᱱᱤᱛᱚᱜ ᱫᱚ ᱱᱟᱦᱟᱜ ᱟᱹᱠᱤᱱ ᱫᱚ ᱯᱳᱥᱴᱤᱝ ᱢᱮᱱᱟᱜ ᱠᱤᱱᱟ ᱥᱴᱮᱴ ᱵᱮᱝᱠ ᱚᱯᱷ ᱤᱱᱰᱤᱭᱟ, ᱜᱩᱣᱟᱦᱟᱴᱤ ᱨᱮ ᱢᱮᱱᱟᱜ ᱠᱤᱱᱟ᱾ ᱟᱨ ᱚᱱᱟ ᱛᱟᱭᱚᱢ ᱨᱮ ᱱᱟᱦᱟᱜ ᱢᱮᱱᱟᱜ ᱠᱤᱱᱟ ᱵᱟᱹᱵᱩ ᱨᱟᱠᱷᱟᱞ ᱪᱚᱱᱫᱨᱚ ᱦᱮᱢᱵᱨᱚᱢ, ᱱᱩᱠᱤᱱ ᱱᱟᱦᱟᱜ ᱤᱭᱩᱱᱤᱭᱚᱱ ᱵᱮᱝᱠ ᱚᱯᱷ ᱤᱱᱰᱤᱭᱟ, ᱱᱤᱛᱚᱜ ᱫᱚ ᱨᱟᱺᱪᱤ ᱨᱮ ᱢᱮᱱᱟᱜ ᱠᱤᱱᱟ᱾ ᱚᱱᱟ ᱛᱟᱭᱚᱢ ᱨᱮ ᱱᱚᱣᱟ ᱥᱳᱥᱟᱭᱴᱤ ᱨᱮᱱ ᱡᱚᱛᱚ ᱠᱷᱚᱱ ᱥᱤᱱᱤᱭᱚᱨ ᱢᱮᱱᱞᱤᱧ 1 ᱱᱚᱢᱵᱚᱨ ᱱᱟᱦᱟᱜ, ᱩᱱᱠᱤᱱ ᱫᱚ ᱵᱷᱩᱣᱟᱹ ᱦᱟᱸᱥᱫᱟᱜ ᱛᱟᱹᱠᱤᱱ, ᱱᱩᱠᱤᱱ ᱦᱚᱸ ᱨᱤᱡᱤᱱᱟᱞ ᱥᱮᱠᱨᱮᱴᱟᱨᱤ ᱞᱮᱠᱟ ᱢᱮᱱᱟᱜ ᱠᱤᱱᱟ ᱱᱟᱦᱟᱜ ᱱᱚᱣᱟ ᱡᱟᱢᱥᱮᱫᱽᱯᱩᱨ ᱠᱷᱚᱱ᱾ ᱚᱱᱟ ᱛᱟᱭᱚᱢ ᱛᱮ ᱢᱮᱱᱟᱜ ᱠᱤᱱᱟ ᱵᱷᱩᱜᱽᱞᱩ ᱢᱩᱨᱢᱩ ᱜᱚᱢᱠᱮ ᱛᱟᱹᱠᱤᱱ, ᱱᱩᱠᱤᱱ ᱦᱚᱸ ᱥᱴᱮᱴ ᱵᱮᱝᱠ ᱚᱯᱷ ᱤᱱᱰᱤᱭᱟ ᱨᱮᱠᱤᱱ ᱠᱟᱹᱢᱤᱭᱟ᱾ ᱟᱨ ᱚᱱᱟ ᱛᱟᱭᱚᱢ ᱛᱮ ᱥᱚᱧᱡᱚᱭ ᱦᱟᱸᱥᱫᱟᱜ ᱛᱟᱹᱠᱤᱱ, ᱟᱨ ᱱᱩᱠᱤᱱ ᱤᱱᱰᱤᱭᱟᱱ ᱳᱵᱷᱟᱨᱥᱤᱡᱽ ᱵᱮᱝᱠ᱾ ᱚᱱᱟ ᱛᱟᱭᱚᱢ ᱛᱮ ᱱᱟᱦᱟᱜ ᱱᱤᱛᱚᱜ ᱢᱮᱱᱟᱜ ᱠᱤᱱᱟ ᱥᱤᱵᱪᱚᱨᱚᱱ ᱥᱚᱨᱮᱱ ᱛᱟᱹᱠᱤᱱ, ᱱᱤᱛᱚᱜ ᱫᱚ ᱱᱩᱠᱤᱱ ᱨᱟᱺᱪᱤ ᱨᱮ ᱠᱤᱱ ᱯᱳᱥᱴᱤᱝ ᱟᱠᱟᱱᱟ᱾ ᱚᱱᱟ ᱥᱟᱶᱛᱮ ᱢᱮᱱᱟᱜ ᱠᱤᱱᱟ ᱱᱟᱦᱟᱜ ᱱᱤᱛᱚᱜ ᱞᱚᱠᱷᱚᱱ ᱴᱩᱰᱩ ᱛᱟᱹᱠᱤᱱ, ᱥᱴᱮᱴ ᱵᱮᱝᱠ ᱡᱚᱜᱚᱱᱱᱟᱛᱷᱯᱩᱨ᱾ ᱟᱨ ᱚᱱᱟ ᱛᱟᱭᱚᱢ ᱨᱮ ᱱᱟᱦᱟᱜ ᱢᱮᱱᱟᱜ ᱠᱤᱱᱟ ᱨᱟᱭ ᱦᱮᱢᱵᱨᱚᱢ, ᱟᱨ ᱱᱩᱠᱤᱱ ᱫᱚ ᱵᱮᱝᱠ ᱚᱯᱷ ᱵᱚᱨᱚᱫᱟ᱾ ᱟᱨ ᱚᱱᱟ ᱛᱟᱭᱚᱢ ᱛᱮ ᱱᱟᱦᱟᱜ ᱢᱮᱱᱟᱜ ᱠᱤᱱᱟ ᱫᱤᱠᱩ ᱢᱩᱨᱢᱩ ᱛᱟᱹᱠᱤᱱ, ᱱᱩᱠᱤᱱ ᱫᱚ ᱵᱤᱦᱟᱨ ᱯᱚᱱᱚᱛ ᱨᱮᱱ ᱱᱟᱦᱟᱜ ᱥᱮᱠᱨᱮᱴᱟᱨᱤ ᱠᱟᱱᱟ ᱠᱤᱱ᱾ ᱚᱱᱟ ᱥᱟᱶᱛᱮ ᱱᱟᱦᱟᱜ ᱢᱮᱱᱟᱜ ᱠᱤᱱᱟ ᱥᱩᱥᱤᱞ ᱠᱩᱢᱟᱨ ᱢᱩᱨᱢᱩ ᱛᱟᱹᱠᱤᱱ, ᱱᱩᱠᱤᱱ ᱫᱚ ᱢᱟᱪᱮᱛ ᱱᱚᱣᱟ ᱠᱚ ᱡᱟᱢᱥᱮᱫᱽᱯᱩᱨ ᱥᱩᱨ ᱨᱮ᱾ ᱟᱨ ᱰᱚᱢᱟᱱ ᱪᱚᱸᱫᱽᱨᱚ ᱴᱩᱰᱩ, ᱢᱟᱪᱮᱛ ᱱᱟᱦᱟᱜ᱾ ᱟᱨ ᱱᱚᱜᱼᱚ ᱱᱚᱝᱠᱟ ᱡᱚᱛᱚ ᱦᱚᱲ ᱢᱮᱥᱟ ᱠᱟᱛᱮᱫ ᱱᱟᱦᱟᱜ ᱱᱤᱛᱚᱜ ᱛᱮᱦᱮᱧᱟᱜ ᱚᱜᱚᱥᱴ 15 ᱞᱮᱠᱟᱱ ᱫᱤᱱ ᱨᱮ ᱱᱟᱦᱟᱜ ᱟᱞᱮ ᱱᱚᱣᱟ ᱠᱟᱹᱢᱤ ᱦᱚᱨᱟ ᱞᱮ ᱮᱦᱚᱵᱮᱜᱼᱟ᱾ ᱟᱨ ᱟᱹᱰᱤ ᱡᱟᱦᱟᱸ ᱱᱟᱦᱟᱜ ᱟᱹᱛᱩ ᱟᱯᱱᱟᱨ ᱟᱞᱮᱭᱟᱜ ᱢᱮᱱᱟᱜᱼᱟ, ᱟᱨ ᱚᱱᱟ ᱟᱹᱛᱩ ᱠᱚ ᱦᱤᱨᱤ ᱞᱮ ᱪᱟᱞᱟᱜ ᱠᱟᱱᱟ᱾ ᱟᱨ ᱪᱮᱫ ᱞᱮᱠᱟ ᱡᱩᱲᱟᱹᱣ ᱢᱮᱱᱟᱜ ᱞᱮᱭᱟ, ᱚᱱᱠᱟ ᱢᱟ ᱢᱟᱲᱟᱝ ᱢᱟ ᱟᱞᱮ ᱚᱱᱞᱟᱭᱤᱱ ᱛᱮᱞᱮ ᱡᱩᱲᱟᱹᱣ ᱠᱟᱱ ᱛᱟᱦᱮᱸᱫ᱾ ᱟᱫᱚ ᱛᱮᱦᱮᱧ ᱠᱷᱚᱱᱟᱜ, ᱛᱮᱦᱮᱧ ᱫᱚ ᱵᱟᱝᱟ, ᱚᱱᱟ ᱢᱟᱲᱟᱝ ᱠᱷᱚᱱ ᱦᱚᱸ, ᱟᱫᱚ ᱛᱮᱦᱮᱧ ᱱᱚᱣᱟ ᱥᱩᱵᱷ ᱫᱤᱱ ᱨᱮ ᱟᱫᱚ ᱚᱱᱟ ᱟᱹᱛᱩ ᱦᱤᱨᱤ ᱞᱮ ᱚᱰᱚᱠ ᱟᱠᱟᱱᱟ᱾ ᱱᱤᱛᱚᱜ ᱫᱚ ᱱᱟᱦᱟᱜ ᱚᱠᱟ ᱵᱚ ᱪᱟᱞᱟᱜᱼᱟ? ᱱᱤᱛᱚᱜ ᱫᱚ ᱞᱮ ᱪᱟᱞᱟᱜ ᱠᱟᱱᱟ ᱱᱟᱦᱟᱜ ᱢᱤᱰᱷᱤᱭᱟᱹ ᱟᱹᱛᱩ, ᱟᱨ ᱡᱟᱦᱟᱸ ᱨᱮ ᱱᱟᱦᱟᱜ ᱱᱤᱛᱚᱜ ᱢᱤᱰᱷᱤᱭᱟᱹ ᱟᱹᱛᱩ, ᱚᱱᱟ ᱛᱟᱭᱚᱢ ᱛᱮ ᱠᱷᱟᱹᱲᱫᱟᱹ ᱟᱹᱛᱩ, ᱚᱱᱟ ᱛᱟᱭᱚᱢ ᱛᱮ ᱱᱟᱦᱟᱜ ᱠᱮᱲᱚ ᱟᱹᱛᱩ, ᱟᱨ ᱚᱱᱟ ᱛᱟᱭᱚᱢ ᱛᱮ ᱱᱟᱦᱟᱜ ᱛᱟᱞᱥᱟ ᱟᱹᱛᱩ᱾ ᱛᱮᱦᱮᱧᱟᱜ ᱠᱟᱹᱢᱤ ᱦᱚᱨᱟ ᱫᱚ ᱱᱟᱦᱟᱜ ᱛᱮᱦᱮᱧ ᱱᱟᱦᱟᱜ ᱱᱚᱝᱠᱟ ᱫᱚᱦᱚ ᱟᱠᱟᱱᱟ᱾ ᱟᱨ ᱫᱮᱞᱟ ᱛᱚᱵᱮ ᱮᱱᱠᱷᱟᱱ ᱫᱚ ᱱᱚᱣᱟ ᱠᱟᱹᱢᱤ ᱟᱹᱞᱤᱧ ᱪᱷᱚᱵᱤᱞᱟᱞ ᱦᱮᱢᱵᱨᱚᱢ, ᱱᱚᱣᱟ ᱠᱷᱟᱲᱫᱟᱹ ᱟᱹᱛᱩ ᱨᱤᱱᱤᱡ᱾ ᱟᱨ ᱟᱹᱞᱤᱧ ᱫᱚ ᱵᱟᱠᱩᱞ ᱪᱟᱸᱫᱟ ᱢᱤᱰᱤᱞ ᱥᱠᱩᱞ ᱱᱚᱰᱮ ᱡᱟᱯᱟᱜ ᱨᱮᱜᱮ ᱢᱮᱱᱟᱜᱼᱟ, ᱟᱨ ᱱᱚᱰᱮᱱᱤᱡ ᱢᱟᱪᱮᱫ ᱦᱚᱸ ᱠᱟᱱᱟᱞᱤᱧ᱾ ᱟᱨ ᱛᱮᱦᱮᱧ ᱫᱚ ᱟᱵᱚ ᱱᱚᱣᱟ ᱡᱟᱦᱟᱸ ᱱᱟᱦᱟᱜ ᱵᱚᱱ ᱫᱩᱲᱩᱵ ᱟᱠᱟᱱᱟ, ᱱᱚᱣᱟ ᱫᱚ ᱟᱹᱛᱩ ᱠᱷᱟᱲᱫᱟᱹ, ᱟᱨ ᱱᱚᱣᱟ ᱫᱚ ᱰᱩᱢᱩᱨᱤᱭᱟᱹ ᱯᱨᱚᱠᱷᱚᱸᱰ ᱚᱱᱛᱚᱨᱜᱚᱛ ᱦᱤᱡᱩᱜᱼᱟ᱾ ᱟᱨ ᱱᱚᱣᱟ ᱠᱷᱟᱲᱫᱟᱹ ᱟᱹᱛᱩ ᱨᱮᱫᱚ ᱱᱚᱰᱮ ᱜᱷᱟᱴ ᱦᱚᱸ ᱢᱮᱱᱟᱜᱼᱟ, ᱡᱟᱦᱟᱸ ᱱᱚᱣᱟ ᱟᱴᱠᱩᱥᱤ ᱨᱮᱱ ᱱᱚᱰᱮ ᱜᱷᱟᱴ ᱛᱮᱦᱚᱸ ᱠᱚ ᱥᱮᱴᱮᱨᱚᱜᱼᱟ᱾ ᱟᱨ ᱱᱤᱛᱚᱜ ᱫᱚ ᱡᱟᱦᱟᱸ ᱡᱟᱭᱜᱟ ᱨᱮᱵᱚᱱ ᱫᱩᱲᱩᱵ ᱟᱠᱟᱱᱟ, ᱱᱚᱣᱟ ᱫᱚ ᱫᱟᱨᱠᱟᱞ ᱢᱚᱭᱫᱟᱱ ᱢᱮᱱᱛᱮ ᱞᱮ ᱢᱮᱛᱟᱜᱟᱜᱼᱟ᱾ ᱱᱚᱰᱮ ᱜᱮ ᱱᱟᱦᱟᱜ ᱜᱷᱟᱴ ᱦᱚᱸ ᱢᱮᱱᱟᱜᱼᱟ᱾ ᱛᱮᱦᱮᱧ All India Santal Banker Society ᱯᱟᱥᱴᱟ ᱥᱮᱱ ᱠᱷᱚᱱ ᱱᱚᱣᱟ ᱟᱹᱛᱩ ᱠᱚ ᱟᱯᱱᱟᱨ ᱟᱠᱟᱫᱼᱟ᱾ ᱟᱨ ᱱᱚᱣᱟ ᱥᱟᱶᱛᱮ ᱱᱚᱣᱟ ᱟᱹᱛᱩ ᱨᱮᱱ ᱯᱟᱹᱴᱷᱩᱣᱟᱹ ᱟᱨ ᱱᱚᱰᱮᱱ ᱠᱚ ᱥᱟᱱᱟᱢ ᱟᱹᱛᱩ ᱦᱚᱲ ᱠᱚ ᱞᱟᱹᱜᱤᱫ ᱟᱹᱰᱤ ᱨᱚᱠᱚᱢᱟᱜ ᱫᱤᱥ ᱦᱩᱫᱤᱥ ᱠᱚ ᱮᱢᱚᱜ ᱠᱟᱱᱟ᱾ ᱟᱨ ᱚᱱᱟ ᱥᱟᱶᱛᱮ ᱡᱟᱦᱟᱸ ᱱᱚᱰᱮ ᱯᱷᱤᱞᱦᱟᱞ ᱫᱚ ᱱᱤᱛᱚᱜ ᱚᱱᱞᱟᱭᱤᱱ ᱜᱮ ᱠᱞᱟᱥ ᱦᱩᱭᱩᱜ ᱠᱟᱱᱟ, ᱟᱨ ᱪᱮᱛᱟᱱ ᱜᱤᱫᱽᱨᱟᱹ ᱠᱚ ᱞᱟᱹᱜᱤᱫ ᱛᱮᱫᱚ, ᱡᱟᱦᱟᱸᱭ ᱠᱚᱢᱯᱤᱴᱤᱴᱤᱵᱷ ᱜᱤᱫᱽᱨᱟᱹ ᱠᱚ ᱞᱟᱹᱜᱤᱫ, ᱟᱨ ᱡᱟᱦᱟᱸ ᱯᱨᱤ ᱢᱮᱴᱨᱤᱠ ᱜᱤᱫᱽᱨᱟᱹ ᱠᱚ ᱞᱟᱹᱜᱤᱫ ᱫᱚ ᱚᱯᱷᱞᱟᱭᱤᱱ ᱦᱚᱸ ᱛᱟᱞᱟ ᱛᱟᱞᱟᱨᱮ ᱠᱞᱟᱥ ᱦᱩᱭᱩᱜᱼᱟ᱾ ᱟᱨ ᱚᱱᱟᱨᱮ ᱱᱚᱣᱟ ᱥᱳᱥᱟᱭᱴᱤ ᱯᱟᱥᱴᱟ ᱥᱮᱱ ᱠᱷᱚᱱ ᱟᱹᱰᱤ ᱨᱚᱠᱚᱢᱟᱜ ᱜᱚᱲᱚ ᱧᱟᱢᱚᱜ ᱠᱟᱱᱟ, ᱫᱤᱥ ᱦᱩᱫᱤᱥ ᱧᱟᱢᱚᱜ ᱠᱟᱱᱟ᱾ ᱚᱱᱟᱛᱮ ᱟᱹᱞᱤᱧ ᱯᱟᱥᱴᱟ ᱥᱮᱫ ᱠᱷᱚᱱ ᱟᱨ ᱱᱚᱣᱟ ᱠᱷᱟᱲᱫᱟᱹ ᱟᱹᱛᱩ ᱯᱟᱥᱴᱟ ᱥᱮᱫ ᱠᱷᱚᱱ ᱱᱚᱣᱟ ᱥᱳᱥᱟᱭᱴᱤ ᱟᱹᱰᱤ ᱟᱹᱰᱤ ᱥᱟᱨᱦᱟᱣ ᱞᱤᱧ ᱪᱟᱞᱟᱭ ᱠᱟᱱᱟ᱾ ᱛᱮᱦᱮᱧ ᱟᱵᱚ ᱥᱳᱥᱟᱭᱴᱤ ᱨᱤᱱ ᱟᱨ ᱱᱚᱰᱮ ᱟᱹᱛᱩ ᱨᱤᱱ ᱥᱟᱱᱟᱢ ᱯᱟᱹᱴᱷᱩᱣᱟᱹ ᱥᱟᱶᱛᱮ ᱟᱹᱛᱩ ᱨᱤᱱ ᱦᱚᱲ ᱠᱚ ᱥᱟᱞᱟᱜ ᱢᱤᱫᱴᱮᱡ ᱜᱟᱯᱟᱞᱢᱟᱨᱟᱣ ᱦᱚᱸ ᱫᱚᱦᱚ ᱟᱠᱟᱱᱟ᱾ ᱤᱱᱟᱹ ᱥᱟᱶᱛᱮ ᱱᱚᱣᱟ ᱟᱹᱛᱩ ᱨᱤᱱ ᱜᱤᱫᱽᱨᱟᱹ ᱡᱟᱦᱟᱸᱭ ᱵᱟᱨᱭᱟ ᱜᱤᱫᱽᱨᱟᱹ ᱱᱟᱦᱟᱜ, ᱱᱚᱣᱟ ᱟᱹᱛᱩ ᱨᱤᱱᱤᱡ ᱢᱤᱫᱴᱟᱝ ᱟᱨ ᱱᱚᱣᱟ ᱥᱩᱨ ᱨᱤᱱᱤᱡ ᱢᱤᱫᱴᱟᱝ ᱜᱤᱫᱽᱨᱟᱹ ᱦᱚᱸ ᱩᱱᱠᱤᱱ ᱱᱟᱦᱟᱜ ᱵᱚᱱ ᱮᱯᱨᱤᱥᱤᱭᱮᱴ ᱧᱚᱜ ᱠᱤᱱᱟ ᱱᱟᱦᱟᱜ, ᱪᱤᱠᱟᱹᱛᱮ ᱩᱱᱠᱤᱱ ᱱᱟᱥᱮᱱᱟᱜ ᱮᱴᱟᱜ ᱜᱤᱫᱽᱨᱟᱹ ᱠᱷᱚᱱᱟᱜ ᱛᱩᱞᱱᱟ ᱛᱮ ᱠᱟᱹᱡ ᱮᱠᱥᱴᱨᱟ ᱠᱤᱱ ᱠᱟᱹᱨᱫᱷᱟᱹᱱᱤ ᱠᱤᱱ ᱠᱟᱹᱢᱤ ᱟᱠᱟᱫᱼᱟ ᱠᱤᱱ, ᱚᱱᱟᱛᱮ ᱩᱱᱠᱤᱱ ᱱᱟᱦᱟᱜ ᱵᱚᱱ ᱮᱯᱨᱤᱥᱤᱭᱮᱴ ᱠᱤᱱᱟ᱾ ᱟᱨ ᱟᱹᱰᱤᱜᱟᱱ ᱜᱟᱞᱚᱪ ᱨᱮᱭᱟᱜ ᱢᱮᱱᱟᱜᱼᱟ ᱱᱟᱦᱟᱜ, ᱟᱫᱚ ᱱᱤᱛᱚᱜ ᱚᱱᱟ ᱠᱚ ᱵᱚᱱ ᱜᱟᱞᱚᱪ ᱵᱚᱱ ᱮᱦᱚᱵᱟ, ᱚᱱᱟ ᱯᱚᱨᱮ ᱜᱮ ᱱᱟᱦᱟᱜ ᱟᱨ ᱵᱟᱹᱠᱤ ᱵᱚᱱ ᱜᱟᱞᱢᱟᱨᱟᱣ ᱱᱟᱦᱟᱜ ᱵᱚᱱ ᱞᱮᱛᱟᱲ ᱥᱮᱱᱟᱜ ᱵᱚᱱ ᱪᱟᱞᱟᱣ ᱤᱫᱤᱭᱟ ᱮᱱᱛᱮ᱾ ᱥᱟᱹᱜᱩᱱ ᱡᱚᱦᱟᱨ ᱪᱮ ᱞᱟᱥᱟᱲᱦᱮᱫ ᱡᱚᱦᱟᱨ ᱟᱞᱮ All India Santhal Bank Employee ᱯᱟᱦᱴᱟ ᱠᱷᱚᱱ ᱱᱚᱰᱮ ᱨᱮᱱ ᱢᱟᱹᱡᱷᱤ ᱵᱟᱵᱟ ᱪᱮ ᱱᱚᱰᱮ ᱨᱮᱱ ᱡᱟᱦᱟᱸ ᱛᱤᱱᱟᱹᱜ ᱜᱟᱹᱠᱷᱩᱲ ᱜᱚᱢᱠᱮ ᱠᱚ ᱥᱮᱴᱮᱨ ᱟᱠᱟᱱᱟ, ᱟᱨ ᱡᱚᱛᱚ ᱠᱷᱚᱱ ᱞᱤᱧ ᱥᱟᱹᱜᱩᱱ ᱫᱟᱨᱟᱢ ᱠᱤᱱᱟ ᱪᱮ ᱥᱟᱹᱜᱩᱱ ᱡᱚᱦᱟᱨ ᱞᱤᱧ ᱮᱢᱟ ᱠᱤᱱᱟ ᱱᱚᱰᱮ ᱡᱟᱦᱟᱸᱭ ᱠᱤᱱ ᱪᱟᱞᱟᱣᱮᱫᱼᱟ ᱱᱚᱣᱟ ᱠᱳᱪᱤᱝ ᱥᱮᱱᱴᱟᱨ ᱛᱟᱵᱚᱱ ᱟᱵᱚᱨᱮᱱ ᱪᱷᱚᱵᱤᱞᱟᱞ ᱦᱮᱢᱵᱨᱚᱢ ᱜᱚᱢᱠᱮ ᱛᱟᱹᱠᱤᱱ, ᱩᱱᱠᱤᱱ ᱟᱹᱰᱤ ᱟᱹᱰᱤ ᱥᱟᱨᱦᱟᱣ ᱜᱮ᱾ ᱟᱫᱚ ᱟᱹᱞᱤᱧ ᱱᱟᱦᱟᱜ ᱮᱡᱩᱠᱮᱥᱚᱱ ᱯᱟᱦᱴᱟ ᱵᱟᱨ ᱠᱟᱛᱷᱟ ᱞᱤᱧ ᱞᱟᱹᱭᱟ᱾ ᱟᱫᱚ ᱯᱟᱹᱴᱷᱩᱣᱟᱹ ᱠᱚ ᱢᱮᱱᱟᱜ ᱵᱚᱱ ᱜᱮᱭᱟ ᱪᱮ ᱠᱤᱪᱷᱤᱠ? ᱦᱮᱸ, ᱢᱮᱱᱟᱜ ᱵᱚᱱ ᱜᱮᱭᱟ ᱪᱮ? ᱢᱮᱱᱟᱜ ᱵᱚᱱ ᱜᱮᱭᱟ᱾ ᱟᱪᱪᱷᱟ, ᱟᱪᱪᱷᱟ᱾ ᱟᱫᱚ ᱮᱡᱩᱠᱮᱥᱚᱱ ᱨᱮᱱᱟᱜ ᱤᱢᱯᱚᱨᱴᱮᱱᱥ ᱦᱚᱸᱵᱚᱱ ᱵᱟᱲᱟᱭ ᱜᱮᱭᱟᱵᱚᱱ, ᱮᱡᱩᱠᱮᱥᱚᱱ ᱛᱤᱱᱟᱹᱜ ᱱᱤᱦᱟᱹᱛ ᱫᱚᱨᱠᱟᱨ ᱠᱟᱱᱟ᱾ ᱮᱡᱩᱠᱮᱥᱚᱱ ᱡᱩᱫᱤ ᱵᱟᱹᱱᱩᱜ ᱟᱹᱱᱤᱡ ᱮᱸᱰᱮᱠᱷᱟᱱ ᱫᱚ ᱟᱵᱚᱣᱟᱜ ᱢᱟᱱᱮ ᱡᱟᱦᱟᱸ ᱛᱤᱱᱟᱹᱜ ᱡᱟᱦᱟᱱᱟᱜ ᱠᱟᱹᱢᱤ ᱜᱮ ᱵᱮᱠᱟᱨ ᱜᱮᱭᱟ ᱛᱟᱵᱚᱱ᱾ ᱮᱡᱩᱠᱮᱥᱚᱱ ᱫᱚ ᱟᱹᱰᱤ ᱫᱚᱨᱠᱟᱨᱟᱱ ᱡᱤᱱᱤᱥ ᱠᱟᱱ ᱜᱮᱭᱟ᱾ ᱟᱫᱚ ᱚᱱᱟ ᱯᱟᱹᱴᱷᱩᱣᱟᱹ ᱜᱤᱫᱽᱨᱟᱹ ᱠᱚ ᱱᱤᱭᱟᱹ ᱞᱤᱧ ᱢᱮᱱᱟ ᱡᱮ ᱟᱵᱚᱣᱟᱜ ᱡᱟᱦᱟᱸ ᱵᱚᱱ ᱤᱭᱟᱹᱭᱮᱫ, ᱡᱟᱦᱟᱸ ᱫᱚ ᱢᱮᱴᱨᱤᱠ ᱠᱚᱵᱚᱱ ᱯᱟᱥ ᱮᱫᱼᱟ ᱵᱚᱱ, ᱪᱮ ᱟᱨᱦᱚᱸ ᱢᱟᱲᱟᱝ ᱥᱮᱫ ᱱᱟᱜ ᱵᱚᱱ ᱪᱟᱞᱟᱜ ᱞᱟᱹᱜᱤᱫ ᱵᱚᱱ, ᱚᱱᱟ ᱠᱚ ᱢᱟᱲᱟᱝ ᱨᱮ ᱪᱮᱫ ᱞᱟᱹᱠᱛᱤᱜᱼᱟ, ᱡᱚᱛᱚ ᱠᱷᱚᱱ ᱢᱟᱲᱟᱝ ᱪᱮᱫ ᱫᱚᱨᱠᱟᱨᱟ ᱛᱟᱵᱚᱱ? ᱟᱵᱚ ᱡᱟᱦᱟᱸ ᱠᱚ ᱴᱨᱮᱱ ᱠᱚᱛᱮ ᱵᱚᱱ ᱪᱟᱞᱟᱣ ᱵᱟᱲᱟ ᱟᱠᱟᱱᱟ? ᱫᱮᱡ ᱵᱟᱲᱟ ᱟᱠᱟᱱᱟ ᱵᱚᱱ ᱪᱮ ᱵᱟᱝᱟ ᱴᱨᱮᱱ ᱠᱚᱛᱮ? ᱫᱮᱡ ᱟᱠᱟᱱᱟ ᱵᱚᱱ ᱪᱮ ᱵᱟᱹᱵᱩ ᱜᱤᱫᱽᱨᱟᱹ ᱠᱚ? ᱮᱱᱠᱷᱟᱱ ᱴᱨᱮᱱ ᱨᱮ ᱫᱮᱡᱚᱜ ᱢᱟᱲᱟᱝ ᱨᱮ ᱪᱮᱫ ᱵᱚᱱ ᱪᱤᱠᱟᱹᱭᱟ? ᱴᱤᱠᱤᱴ ᱟᱵᱚᱱ᱾ ᱴᱤᱠᱤᱴ ᱨᱮᱯᱮ ᱧᱮᱞ ᱟᱠᱟᱫᱼᱟ ᱪᱮᱫ ᱚᱞ ᱠᱚᱜᱼᱟ? ᱟᱹᱰᱤᱜᱟᱱ ᱚᱞ ᱠᱚᱜᱼᱟ᱾ ᱪᱮᱫ ᱪᱮᱫ ᱚᱞ ᱠᱚᱜᱼᱟ ᱢᱟᱥᱮ ᱞᱟᱹᱭ ᱢᱮ ᱛᱟᱵᱚᱱ? ᱦᱮᱸ, ᱴᱨᱮᱱ ᱚᱠᱟ ᱠᱷᱚᱱ ᱚᱠᱟ ᱪᱟᱞᱟᱜᱼᱟ, ᱴᱨᱮᱱ ᱱᱚᱢᱵᱚᱨ, ᱴᱤᱠᱤᱴ ᱨᱮᱱᱟᱜ ᱫᱟᱢ ᱛᱟᱦᱮᱱᱟ, ᱟᱨ ᱛᱤᱱᱟᱹᱜ ᱴᱟᱭᱢᱤᱝ ᱨᱮ ᱢᱮᱱᱟᱜᱼᱟ, ᱛᱤᱱᱟᱹᱜ ᱴᱟᱭᱤᱢ ᱦᱤᱡᱩᱜ ᱠᱟᱱᱟ, ᱛᱤᱱᱟᱹᱜ ᱴᱟᱭᱤᱢ ᱨᱮ ᱢᱟᱱᱮ ᱚᱸᱰᱮ ᱠᱷᱚᱱ ᱰᱤᱯᱟᱨᱪᱟᱨ ᱢᱮᱱᱟᱜᱼᱟ, ᱚᱱᱟ ᱠᱚ ᱡᱚᱛᱚᱣᱟᱜ ᱢᱮᱱᱥᱚᱱ ᱛᱟᱦᱮᱱᱟ᱾ ᱡᱚᱛᱚᱣᱟᱜ ᱚᱱᱟᱨᱮ ᱢᱟᱱᱮ ᱟᱹᱰᱤ ᱠᱞᱤᱭᱟᱨ ᱠᱟᱴ ᱚᱸᱰᱮ ᱚᱞ ᱛᱟᱦᱮᱱᱟ᱾ ᱢᱟᱱᱮ ᱚᱸᱰᱮ ᱧᱮᱞ ᱛᱮᱜᱮ ᱵᱚᱱ ᱴᱷᱤᱠᱟᱹᱭᱮᱱᱟ ᱡᱮ ᱱᱚᱣᱟ ᱜᱟᱹᱰᱤ ᱫᱚ ᱱᱚᱰᱮ ᱪᱟᱞᱟᱜᱼᱟ ᱪᱮ ᱱᱚᱰᱮᱧ ᱪᱟᱞᱟᱜ ᱞᱟᱹᱜᱤᱫ ᱤᱧ᱾ ᱡᱩᱫᱤ ᱠᱳᱞᱠᱟᱛᱟ ᱪᱟᱞᱟᱜ ᱥᱟᱱᱟᱭᱮᱫ ᱢᱮᱭᱟ, ᱮᱱᱠᱷᱟᱱ ᱫᱚ ᱠᱳᱞᱠᱟᱛᱟ ᱵᱟᱞᱟ ᱴᱤᱠᱤᱴ ᱜᱮ ᱦᱟᱛᱟᱣ ᱦᱩᱭᱩᱜᱼᱟ, ᱚᱱᱟ ᱴᱨᱮᱱ ᱨᱮᱜᱮ ᱫᱮᱡᱚᱜ ᱦᱩᱭᱩᱜᱼᱟ᱾ ᱚᱱᱠᱟᱜᱮ ᱡᱤᱵᱚᱱ ᱰᱟᱦᱟᱨ ᱨᱮᱦᱚᱸ ᱡᱤᱵᱚᱱ ᱨᱮᱱᱟᱜ ᱟᱜᱟᱢ ᱰᱟᱦᱟᱨ ᱨᱮᱦᱚᱸ ᱱᱚᱝᱠᱟᱱᱟᱜ ᱜᱮ ᱟᱵᱚ ᱦᱚᱸ ᱢᱟᱱᱮ ᱜᱳᱞ ᱥᱮᱴᱤᱝ ᱦᱩᱭᱩᱜᱼᱟ, ᱪᱮ ᱟᱵᱚᱣᱟᱜ ᱡᱟᱦᱟᱸ ᱤᱭᱟᱹ ᱦᱩᱭᱩᱜᱼᱟ, ᱢᱟᱲᱟᱝ ᱥᱮᱫ ᱞᱟᱦᱟ ᱞᱟᱹᱜᱤᱫ ᱫᱚ ᱟᱵᱚ ᱢᱟᱲᱟᱝ ᱨᱮᱜᱮ ᱤᱭᱟᱹ ᱦᱩᱭᱩᱜᱼᱟ ᱡᱮ ᱤᱧ ᱚᱠᱟᱨᱮᱧ ᱪᱟᱞᱟᱜᱼᱟ, ᱚᱠᱟ ᱰᱟᱦᱟᱨ ᱛᱤᱧ ᱛᱟᱲᱟᱢᱟ, ᱢᱟᱲᱟᱝ ᱨᱮᱜᱮ ᱤᱭᱟᱹ ᱦᱩᱭᱩᱜᱼᱟ᱾ ᱤᱧ ᱡᱩᱫᱤ ᱱᱚᱛᱮ ᱢᱚᱥᱟᱵᱚᱱᱤᱧ ᱪᱟᱞᱟᱜᱼᱟ, ᱪᱮ ᱱᱚᱛᱮᱱᱟᱜ ᱤᱭᱟᱹ ᱥᱮᱫ ᱤᱧ ᱪᱟᱞᱟᱜᱼᱟ, ᱦᱟᱱᱛᱮ ᱤᱭᱟᱹ ᱵᱟᱲᱟᱜᱚᱰᱟ ᱥᱮᱫ ᱤᱧ ᱪᱟᱞᱟᱜᱼᱟ, ᱢᱟᱲᱟᱝ ᱨᱮᱜᱮ ᱤᱭᱟᱹ ᱦᱩᱭᱩᱜᱼᱟ᱾ ᱚᱱᱟᱜᱮ ᱜᱳᱞ ᱥᱮᱴᱤᱝ ᱪᱮ ᱚᱱᱟ ᱨᱮᱱᱟᱝ ᱠᱞᱤᱭᱟᱨ ᱠᱟᱴ ᱢᱤᱫᱴᱮᱱ ᱵᱷᱤᱡᱚᱱ ᱫᱚ ᱠᱟᱱᱟ᱾ ᱢᱟᱲᱟᱝ ᱨᱮᱜᱮ ᱧᱮᱞ ᱧᱟᱢ ᱢᱮ, ᱢᱟᱲᱟᱝ ᱨᱮᱜᱮ ᱩᱭᱦᱟᱹᱨ ᱠᱟᱜ ᱢᱮ᱾ ᱵᱟᱠᱷᱟᱱ ᱦᱟᱱᱛᱮ ᱱᱟᱛᱮ ᱩᱱᱠᱩ ᱪᱮᱫ ᱰᱷᱚᱭᱞᱟᱝ ᱥᱟᱨ ᱞᱮᱠᱟ ᱦᱟᱱᱛᱮ ᱱᱟᱛᱮ, ᱦᱟᱱᱛᱮ ᱱᱟᱛᱮ ᱵᱟᱲᱟᱜ ᱟᱢ᱾ ᱱᱚᱰᱮ ᱦᱚᱸ ᱱᱟᱜ ᱜᱳᱞ ᱯᱳᱥᱴ ᱨᱮ ᱛᱚ ᱵᱚᱱ, ᱚᱱᱟ ᱜᱳᱞ ᱯᱳᱥᱴ ᱵᱟᱭ ᱛᱟᱦᱮᱸ ᱠᱚᱜ ᱠᱷᱟᱱ ᱪᱮᱫ ᱞᱮᱠᱟ ᱵᱚᱱ ᱠᱷᱮᱞᱟ ᱦᱩᱱᱟᱹᱝ ᱵᱚᱞ? ᱪᱮᱫ ᱞᱮᱠᱟ ᱵᱚᱱ ᱠᱷᱮᱞᱟ ᱦᱩᱱᱟᱹᱝ? ᱦᱟᱹᱱᱤ ᱦᱟᱱᱛᱮ ᱛᱷᱤᱭᱟ, ᱱᱩᱭ ᱦᱟᱱᱛᱮ ᱛᱷᱤᱭᱟ ᱪᱮ ᱵᱟᱝᱟ? ᱚᱱᱟᱛᱮ ᱜᱳᱞ ᱯᱳᱥᱴ ᱫᱚᱨᱠᱟᱨ ᱜᱮᱭᱟ᱾ ᱚᱱᱠᱟᱜᱮ ᱟᱵᱚᱣᱟᱜ ᱡᱤᱵᱚᱱ ᱨᱮᱦᱚᱸ, ᱪᱮ ᱟᱵᱚᱣᱟᱜ ᱡᱤᱵᱚᱱ ᱰᱟᱦᱟᱨ ᱨᱮᱦᱚᱸ, ᱪᱮ ᱟᱵᱚᱣᱟᱜ ᱠᱮᱨᱤᱭᱟᱨ ᱨᱮᱦᱚᱸ ᱢᱤᱫᱴᱟᱝ ᱱᱤᱥᱪᱤᱛ ᱴᱟᱨᱜᱮᱴ ᱫᱚ ᱫᱚᱨᱠᱟᱨ ᱠᱟᱱ ᱜᱮᱭᱟ᱾ ᱚᱱᱠᱟ ᱜᱳᱞ ᱯᱳᱥᱴ ᱢᱤᱫᱴᱮᱱ ᱫᱚᱨᱠᱟᱨ ᱠᱟᱱᱟ ᱡᱮ ᱵᱟᱝ ᱤᱧ ᱫᱚ ᱱᱚᱣᱟᱛᱮ ᱢᱟᱲᱟᱝ ᱥᱮᱫ ᱪᱟᱞᱟᱣ ᱠᱟᱛᱮ ᱱᱚᱣᱟᱧ ᱵᱮᱱᱟᱜᱼᱟ, ᱱᱚᱣᱟᱧ ᱵᱮᱱᱟᱜᱼᱟ, ᱚᱱᱟ ᱠᱞᱤᱭᱟᱨ ᱫᱚᱨᱠᱟᱨ ᱠᱟᱱᱟ᱾ ᱟᱫᱚ ᱚᱱᱠᱟᱜᱮ ᱡᱟᱦᱟᱱᱟᱜ ᱠᱚ ᱫᱚᱦᱚᱭ ᱯᱮ ᱛᱟᱵᱚᱱ, ᱪᱮ ᱫᱚᱦᱚ ᱠᱟᱜ ᱯᱮ ᱪᱮ ᱵᱟᱝᱟ? ᱪᱮᱫ ᱵᱚᱱ ᱵᱮᱱᱟᱜ, ᱪᱮᱫ ᱵᱚᱱ ᱩᱭᱦᱟᱹᱨ ᱟᱠᱟᱫᱼᱟ ᱪᱮ ᱵᱟᱝ ᱪᱮᱫ ᱦᱚᱸ ᱵᱟᱵᱚᱱ ᱩᱭᱦᱟᱹᱨ ᱟᱠᱟᱫᱼᱟ? ᱩᱭᱦᱟᱹᱨ ᱟᱠᱟᱫ ᱵᱚᱱ ᱪᱮ? ᱪᱮᱫ ᱢᱟᱥᱮ ᱞᱟᱹᱭ, ᱢᱤᱫ ᱵᱟᱨ ᱞᱟᱹᱭ ᱢᱮ ᱛᱟᱵᱚᱱ᱾ ᱦᱮᱸ, ᱫᱩᱲᱩᱵ, ᱫᱩᱲᱩᱵ, ᱫᱩᱲᱩᱵ ᱠᱟᱛᱮ ᱜᱮ ᱞᱟᱹᱭ ᱢᱮ᱾ ᱜᱟᱯᱟᱞ ᱢᱟᱨᱟᱜ ᱠᱟᱱᱟ ᱵᱚᱱ, ᱜᱟᱯᱟᱞ ᱢᱟᱨᱟᱣ ᱜᱮ, ᱦᱳᱭ᱾ ᱦᱳᱭ, ᱦᱳᱭ, ᱢᱚᱱ᱾ ᱟᱪᱪᱷᱟ, ᱟᱪᱪᱷᱟ᱾ ᱴᱤᱪᱟᱨ, ᱟᱪᱪᱷᱟ, ᱦᱮᱸ᱾ ᱟᱪᱪᱷᱟ, ᱟᱪᱪᱷᱟ᱾ ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱢᱟᱱᱮ ᱠᱞᱤᱭᱟᱨ ᱠᱟᱴ ᱢᱤᱫᱴᱮᱱ ᱜᱳᱞ ᱢᱤᱫᱴᱮᱱ ᱛᱟᱹᱵᱤᱱ ᱢᱮᱱᱟᱜᱼᱟ, ᱟᱨ ᱱᱤᱥᱪᱤᱛ ᱵᱤᱱ ᱟᱹᱵᱤᱱ ᱵᱤᱱ ᱮᱪᱤᱵᱷ ᱟᱹᱵᱤᱱ ᱢᱤᱫ ᱫᱤᱱ ᱦᱤᱞᱳᱜ᱾ ᱪᱤᱠᱟᱹᱛᱮ ᱟᱹᱵᱤᱱᱟᱜ ᱴᱷᱮᱱ ᱠᱞᱤᱭᱟᱨ ᱠᱟᱴ ᱜᱳᱞ ᱢᱮᱱᱟᱜᱼᱟ ᱢᱤᱫᱴᱮᱱ ᱛᱟᱹᱵᱤᱱ ᱦᱟᱸᱜ, ᱦᱮᱸ ᱪᱮ? ᱚᱱᱠᱟᱜᱮ ᱟᱨᱦᱚᱸ ᱠᱚᱵᱚᱱ ᱩᱭᱦᱟᱹᱨ ᱠᱟᱜ ᱪᱮ ᱵᱟᱝᱟ? ᱟᱞᱚᱵᱚᱱ ᱞᱟᱡᱟᱜ ᱢᱟ, ᱚᱱᱟ ᱫᱚ ᱜᱟᱯᱟᱞ ᱢᱟᱨᱟᱜ ᱠᱟᱱᱟ ᱵᱚᱱ᱾ ᱵᱟᱲᱟᱭ ᱵᱟᱯᱟᱲᱟᱭ ᱠᱟᱛᱷᱟ ᱠᱟᱱᱟ᱾ ᱦᱮᱸ, ᱦᱮᱸ, UPSC ᱨᱮᱱᱟᱜ ᱠᱟᱛᱷᱟ᱾ ᱦᱮᱸ, ᱟᱹᱰᱤ ᱵᱮᱥ ᱠᱟᱛᱷᱟ ᱠᱟᱱᱟ᱾ ᱢᱟᱱᱮ ᱵᱤᱱ ᱩᱭᱦᱟᱹᱨ ᱟᱠᱟᱫ, ᱢᱟᱱᱮ ᱟᱹᱰᱤ ᱢᱟᱨᱟᱝ ᱠᱟᱛᱷᱟ ᱵᱤᱱ ᱩᱭᱦᱟᱹᱨ ᱟᱠᱟᱫ, ᱢᱟᱱᱮ ᱡᱮ ᱱᱚᱝᱠᱟ ᱜᱟᱱᱚᱜᱼᱟ ᱢᱮᱱᱛᱮ, ᱚᱱᱟ ᱟᱹᱵᱤᱱ ᱴᱷᱮᱱ ᱵᱤᱥᱣᱟᱥ ᱢᱮᱱᱟᱜᱼᱟ᱾ ᱟᱹᱵᱤᱱᱟᱜ ᱚᱱᱟ ᱵᱤᱥᱣᱟᱥ ᱢᱮᱱᱟᱜᱼᱟ, ᱱᱚᱣᱟᱧ ᱫᱟᱲᱮᱭᱟᱜᱼᱟ, ᱚᱱᱟ ᱛᱮᱜᱮ ᱱᱟᱦᱟᱜ ᱵᱤᱱ ᱩᱭᱦᱟᱹᱨ ᱟᱠᱟᱫᱼᱟ᱾ ᱢᱟᱱᱮ ᱚᱱᱟ ᱦᱚᱸ ᱟᱹᱰᱤ ᱦᱚᱲ ᱴᱷᱮᱱ ᱵᱟᱹᱱᱩᱜ ᱟᱹᱱᱤᱡ ᱱᱟᱦᱟᱜ, ᱟᱹᱰᱤ ᱦᱚᱲ ᱴᱷᱮᱱ ᱚᱱᱟ ᱩᱭᱦᱟᱹᱨ ᱵᱟᱭ ᱦᱤᱡᱩᱜ ᱠᱟᱱᱟ ᱱᱟᱦᱟᱜ᱾ ᱚᱱᱟ ᱫᱚ ᱦᱟᱸᱜ ᱮᱠᱪᱩᱭᱮᱞᱤ ᱦᱩᱭᱩᱜ ᱠᱟᱱᱟ ᱟᱵᱚᱣᱟᱜ ᱡᱟᱦᱟᱸ ᱢᱮᱱᱴᱟᱞ ᱤᱭᱟᱹ ᱛᱟᱵᱚᱱ ᱢᱮᱱᱟᱜᱼᱟ, ᱚᱱᱟ ᱡᱟᱦᱟᱱᱟᱜ ᱢᱤᱫᱴᱟᱝ ᱱᱟᱦᱟᱜ ᱵᱮᱨᱤᱭᱟᱨ ᱞᱮᱠᱟ ᱢᱤᱫᱴᱟᱝ ᱢᱮᱱᱟᱜ ᱛᱟᱵᱚᱱ, ᱚᱱᱟ ᱱᱟᱦᱟᱜ ᱡᱟᱦᱟᱸ ᱞᱮᱠᱟ ᱵᱚᱱ ᱫᱚᱱ ᱵᱟᱲᱟᱭᱟᱵᱚᱱ, ᱡᱟᱦᱟᱸ ᱠᱚᱨᱮ ᱡᱮ 5 ᱯᱷᱤᱴ ᱨᱮ ᱢᱤᱫ ᱦᱚᱲ ᱫᱚᱱ ᱟᱠᱟᱫᱼᱟ, ᱟᱫᱚ ᱵᱚᱱ ᱢᱮᱱᱟ 5 ᱯᱷᱤᱴ ᱠᱷᱚᱱ ᱫᱚᱧ ᱫᱚᱱ ᱫᱟᱲᱮᱭᱟᱜᱼᱟ, ᱤᱧ ᱦᱚᱧ ᱫᱚᱱ ᱫᱟᱲᱮᱭᱟᱜᱼᱟ᱾ ᱡᱩᱫᱤ ᱵᱚᱱ ᱢᱮᱱᱟ 7 ᱯᱷᱤᱴ ᱢᱮᱱᱟᱜᱼᱟ, ᱮᱱᱠᱷᱟᱱ 7 ᱯᱷᱩᱴ ᱠᱷᱚᱱ ᱫᱚ ᱤᱧ ᱦᱚᱸᱧ ᱫᱚᱱ ᱫᱟᱲᱮᱭᱟᱜᱼᱟ, ᱤᱱᱟᱹᱜ ᱢᱚᱱᱮᱨᱮ ᱩᱭᱦᱟᱹᱨ ᱦᱤᱡᱩᱜᱼᱟ ᱪᱮ ᱵᱟᱝᱟ? ᱚᱱᱠᱟ ᱜᱮ ᱱᱟᱦᱟᱜ ᱟᱹᱵᱤᱱ ᱧᱮᱞ ᱟᱠᱟᱫ ᱠᱚᱣᱟ ᱵᱤᱱ, ᱡᱟᱦᱟᱸᱭ ᱠᱚ ᱯᱟᱞᱮ UPSC ᱠᱚᱨᱮ ᱠᱚ ᱜᱟᱱᱮᱜᱼᱟ, ᱮᱱᱠᱷᱟᱱ ᱤᱧ ᱦᱚᱸᱧ ᱫᱟᱲᱮᱭᱟᱜᱼᱟ, ᱚᱱᱟ ᱩᱭᱦᱟᱹᱨ ᱢᱮᱱᱟᱜᱼᱟ, ᱟᱫᱚ ᱜᱟᱱᱟ ᱱᱟᱦᱟᱜ ᱵᱤᱱ᱾ ᱚᱱᱟ ᱡᱚᱛᱚ ᱠᱷᱚᱱ ᱢᱟᱲᱟᱝ ᱟᱹᱵᱤᱱᱟᱜ ᱯᱟᱹᱛᱭᱟᱹᱣ ᱢᱮᱱᱟᱜᱼᱟ, ᱟᱹᱵᱤᱱ ᱜᱟᱱᱟ ᱱᱟᱦᱟᱜ ᱵᱤᱱ᱾ ᱟᱫᱚ ᱱᱚᱣᱟ ᱴᱟᱨᱜᱮᱴ ᱫᱚ ᱟᱹᱰᱤ ᱱᱟᱯᱟᱭ ᱠᱟᱛᱷᱟ ᱠᱟᱱᱟ, ᱢᱟᱱᱮ ᱡᱮ ᱟᱹᱵᱤᱱ ᱱᱚᱝᱠᱟᱱᱟᱜ ᱤᱭᱟᱹ ᱵᱤᱱ ᱩᱭᱦᱟᱹᱨ ᱤᱭᱟᱹ ᱟᱠᱟᱫ ᱵᱤᱱ, ᱛᱚ ᱡᱚᱛᱚ ᱵᱚᱱ ᱫᱟᱲᱮᱭᱟᱜᱼᱟ ᱵᱚᱱ, ᱚᱱᱠᱟᱱ ᱴᱷᱮᱱ ᱚᱠᱚᱭ ᱴᱷᱮᱱ ᱦᱚᱸ ᱵᱟᱹᱱᱩᱜ ᱟᱹᱱᱤᱡ᱾ ᱟᱨ ᱱᱤᱛᱚᱜ ᱫᱚ ᱟᱹᱰᱤ ᱰᱷᱮᱨ ᱜᱮ ᱜᱟᱭᱰᱮᱱᱥ ᱠᱚ ᱮᱢᱚᱜ ᱦᱚᱲ ᱠᱚ ᱢᱮᱱᱟᱜ ᱵᱚᱱᱟ ᱱᱚᱰᱮ ᱛᱟᱵᱚᱱ, ᱪᱷᱚᱵᱤᱞᱟᱞ ᱜᱚᱢᱠᱮ ᱛᱟᱹᱠᱤᱱ ᱢᱮᱱᱟᱜ ᱠᱤᱱᱟ, ᱱᱩᱠᱤᱱ ᱩᱱᱟᱹᱜ ᱱᱟᱯᱟᱭ ᱠᱤᱱ ᱤᱭᱟᱹ ᱵᱚᱱ ᱠᱟᱱᱟ, ᱩᱱᱟᱹᱜ ᱮᱰᱵᱷᱟᱱᱥ ᱢᱮᱛᱷ ᱨᱮᱱ ᱢᱟᱥᱴᱟᱨ ᱠᱟᱱᱟ ᱠᱤᱱ᱾ ᱡᱟᱦᱟᱸ ᱱᱚᱝᱠᱟᱱᱟᱜ ᱡᱟᱦᱟᱸ ᱵᱟᱠᱚ ᱤᱭᱟᱹ ᱫᱟᱲᱮᱭᱟᱜ ᱠᱟᱱᱟ, ᱚᱱᱟ ᱠᱚᱦᱚᱸ ᱠᱤᱱ ᱥᱚᱞᱵᱷ ᱮᱫᱼᱟ ᱠᱤᱱ, ᱱᱚᱣᱟ ᱟᱹᱰᱤ ᱜᱚᱨᱚᱵᱟᱱ ᱠᱟᱛᱷᱟ ᱠᱟᱱᱟ᱾ ᱱᱚᱣᱟ ᱠᱚ ᱫᱚ ᱡᱚᱛᱚ ᱦᱚᱲ ᱴᱷᱮᱱ ᱫᱚ ᱱᱚᱣᱟ ᱫᱚ ᱵᱟᱹᱱᱩᱜ ᱟᱹᱱᱤᱡ᱾ ᱱᱚᱣᱟ ᱫᱚ ᱤᱱᱴᱟᱨᱮᱥᱴ ᱡᱚᱛᱚ ᱦᱚᱲᱟᱜ ᱡᱟᱦᱟᱱᱟᱜ ᱡᱩᱫᱤ ᱛᱟᱦᱮᱱᱟ, ᱵᱟᱭ ᱢᱩᱥᱠᱤᱞᱟ᱾ ᱟᱫᱚ ᱱᱚᱝᱠᱟᱱᱟᱜ ᱱᱩᱠᱤᱱᱟᱜ ᱢᱮᱱᱟᱜᱼᱟ᱾ ᱟᱫᱚ ᱚᱱᱟ ᱜᱳᱞ ᱥᱮᱴᱤᱝ ᱞᱮᱠᱟ ᱡᱟᱦᱟᱸ ᱞᱤᱧ ᱢᱮᱱᱮᱫ ᱛᱟᱦᱮᱸ ᱞᱤᱧ, ᱡᱮ ᱜᱳᱞ ᱥᱮᱴᱤᱝ ᱫᱚ ᱚᱱᱠᱟ ᱠᱞᱤᱭᱟᱨ ᱠᱟᱴ ᱫᱚᱦᱚᱭ ᱢᱟ ᱛᱟᱵᱚᱱ, ᱡᱮ ᱱᱚᱣᱟᱧ ᱵᱮᱱᱟᱜᱼᱟ ᱢᱮᱱᱛᱮ ᱤᱧ᱾ ᱡᱮ ᱵᱟᱹᱧ ᱫᱟᱲᱮᱭᱟᱜᱼᱟ, ᱚᱱᱟ ᱫᱚ ᱟᱞᱚᱵᱚᱱ ᱩᱭᱦᱟᱹᱨ ᱢᱟ᱾ ᱦᱚᱲ ᱜᱮᱭ ᱫᱟᱲᱮᱭᱟᱜ ᱠᱟᱱᱟ ᱪᱮ ᱵᱟᱝᱟ? ᱢᱤᱫᱴᱮᱱ ᱦᱩᱰᱤᱧ ᱢᱟᱪᱷᱟ ᱠᱟᱹᱦᱱᱤᱧ ᱞᱟᱹᱭᱟ, ᱟᱹᱰᱤ ᱠᱷᱟᱴᱚ ᱢᱟᱪᱷᱟ ᱠᱟᱱᱟ᱾ ᱢᱤᱫᱴᱮᱱ ᱦᱚᱲ ᱢᱟᱱᱮ ᱚᱱᱠᱟ ᱤᱭᱟᱹ ᱨᱮᱜᱮ ᱱᱟᱦᱟᱜ, ᱱᱚᱝᱠᱟ ᱵᱟᱸᱫᱷ ᱪᱮ ᱟᱦᱟᱨ ᱵᱚᱱ ᱢᱮᱛᱟᱜᱼᱟ ᱟᱵᱚ ᱫᱚ ᱱᱚᱛᱮ ᱱᱟᱦᱟᱜ, ᱚᱸᱰᱮ ᱜᱮ ᱡᱟᱞᱟᱢᱮ ᱤᱭᱟᱹᱭᱮᱜᱼᱟ, ᱞᱮᱜᱽᱫᱟᱭᱮᱜᱼᱟ᱾ ᱦᱟᱹᱠᱩ ᱠᱚ ᱞᱟᱜᱟᱜ ᱠᱟᱱᱟ, ᱫᱚᱢᱮ ᱦᱟᱹᱠᱩ ᱠᱚ ᱞᱟᱜᱟᱜ ᱠᱟᱱᱟ᱾ ᱮᱱᱠᱷᱟᱱ ᱢᱟᱨᱟᱝ ᱢᱟᱨᱟᱝ ᱦᱟᱹᱠᱩ ᱠᱚ ᱞᱟᱜᱟᱜ ᱠᱟᱱᱟ᱾ ᱮᱱᱠᱷᱟᱱ ᱟᱡ ᱥᱩᱨ ᱨᱮ ᱢᱤᱫᱴᱮᱱ ᱜᱟᱛᱮ ᱠᱚᱲᱟᱭ ᱪᱟᱞᱟᱣ ᱟᱠᱟᱱᱟᱭ᱾ ᱮᱱᱠᱷᱟᱱ ᱧᱮᱞᱮ ᱠᱟᱱᱟ ᱩᱱᱤ ᱫᱚ ᱩᱱᱤ ᱥᱮᱬᱟ ᱢᱟᱨᱟᱝ ᱢᱟᱨᱟᱝ ᱠᱚ ᱞᱟᱜᱟᱜ ᱠᱟᱱ ᱠᱷᱟᱱ ᱠᱚ, ᱩᱱᱤ ᱫᱚ ᱞᱮᱜᱽᱫᱟ ᱜᱤᱰᱤ ᱠᱟᱜ, ᱟᱨᱦᱚᱸ ᱫᱟᱜ ᱨᱮᱜᱮ ᱞᱮᱜᱽᱫᱟᱭᱮᱫ ᱠᱚᱣᱟᱭ, ᱟᱨᱦᱚᱸ ᱫᱟᱜ ᱨᱮᱜᱮ ᱞᱮᱜᱽᱫᱟᱭᱮᱫ ᱠᱚᱣᱟᱭ᱾ ᱮᱱᱠᱷᱟᱱ ᱟᱹᱰᱤ ᱢᱩᱥᱠᱤᱞ ᱦᱚᱲ ᱠᱟᱱᱟᱭ ᱱᱩᱭ ᱢᱟ, ᱱᱚᱣᱟ ᱫᱟᱜ ᱨᱮᱜᱮᱭ ᱞᱮᱜᱽᱫᱟ ᱨᱩᱣᱟᱹᱲᱮᱫ ᱠᱚᱫᱚᱭ᱾ ᱩᱱᱟᱹᱜ ᱥᱮᱬᱟ ᱥᱮᱬᱟ ᱤᱧ ᱢᱟ ᱚᱲᱟᱜ ᱨᱤᱧ ᱤᱫᱤ ᱠᱚᱣᱟ ᱦᱩᱱᱟᱹᱝ, ᱢᱮᱱᱮᱫᱼᱟᱭ᱾ ᱪᱮᱫᱟᱜ ᱵᱟᱢ ᱤᱫᱤᱭᱮᱫ ᱠᱚᱣᱟ? ᱟᱨᱮ ᱵᱷᱟᱹᱭ, ᱪᱮᱫ ᱤᱧ ᱢᱮᱱᱟ, ᱢᱮᱱᱮᱫᱼᱟᱭ, ᱤᱫᱤ ᱢᱟᱧ ᱤᱫᱤ ᱠᱚᱣᱟ, ᱢᱮᱱᱮᱫᱼᱟᱭ, ᱟᱞᱮ ᱚᱲᱟᱜ ᱨᱮᱱᱟᱜ ᱡᱟ ᱠᱚᱲᱦᱟ ᱛᱟᱞᱮ ᱢᱮᱱᱟᱜᱼᱟ, ᱟᱹᱰᱤ ᱦᱩᱰᱤᱧ ᱦᱩᱰᱤᱧ ᱜᱮᱫᱚ, ᱪᱤᱠᱟᱹᱧ ᱤᱭᱟᱹᱭᱮᱭᱟ? ᱦᱮᱸ ᱪᱮ? ᱪᱤᱠᱟᱹᱞᱮ ᱩᱛᱩᱭᱮᱭᱟ? ᱦᱮᱸ ᱪᱮ? ᱟᱫᱚ ᱚᱱᱮ ᱚᱱᱠᱟ ᱡᱚᱛᱚ ᱦᱚᱲ ᱴᱷᱮᱱ ᱜᱮ, ᱡᱚᱛᱚ ᱦᱚᱲ ᱴᱷᱮᱱ ᱢᱟᱨᱟᱝ ᱢᱟᱨᱟᱝ ᱵᱮᱱᱟᱜ ᱨᱮᱱᱟᱜ ᱜᱮ ᱠᱮᱯᱟᱥᱤᱴᱤ ᱫᱚ ᱢᱮᱱᱟᱜ ᱜᱮᱭᱟ ᱛᱟᱵᱚᱱ᱾ ᱟᱫᱚ ᱡᱟᱦᱟᱸ ᱤᱫᱤ ᱠᱟᱛᱮ ᱜᱮ ᱱᱟᱦᱟᱜ ᱪᱮ ᱟᱵᱚ ᱚᱱᱠᱟᱱᱟᱜ ᱤᱭᱟᱹ ᱠᱚ ᱵᱟᱵᱚᱱ ᱧᱟᱢ ᱟᱠᱟᱫᱼᱟ, ᱟᱫᱚ ᱱᱟᱦᱟᱜ ᱚᱱᱠᱟᱱ ᱥᱮᱬᱟ ᱥᱮᱬᱟ ᱦᱟᱹᱠᱩ ᱠᱚᱫᱚ ᱵᱟᱵᱚᱱ ᱤᱭᱟᱹᱭᱮᱫ ᱠᱚᱣᱟ ᱱᱟᱦᱟᱜ, ᱞᱟᱜᱟᱜ ᱜᱮᱭᱟ ᱠᱚ᱾ ᱟᱫᱚ ᱱᱟᱦᱟᱜ ᱚᱱᱮ ᱠᱟᱱᱛᱤ ᱛᱟᱵᱚᱱ ᱦᱩᱰᱤᱧ ᱦᱩᱰᱤᱧ ᱜᱮᱫᱚ ᱱᱟᱦᱟᱜ, ᱠᱟᱱᱛᱤ ᱫᱚ ᱱᱟᱦᱟᱜ ᱟᱵᱚᱣᱟᱜ ᱩᱭᱦᱟᱹᱨ, ᱟᱵᱚᱣᱟᱜ ᱩᱭᱦᱟᱹᱨ ᱡᱟᱦᱟᱱᱟᱜ ᱵᱟᱹᱧ ᱫᱟᱲᱮᱭᱟᱜᱼᱟ, ᱚᱱᱟ ᱩᱭᱦᱟᱹᱨ ᱨᱮᱱᱟᱜ ᱢᱮᱱᱟᱜ ᱛᱟᱵᱚᱱ᱾ ᱟᱫᱚ ᱫᱟᱲᱮᱭᱟᱜᱼᱟ ᱵᱚᱱ᱾ ᱱᱩᱠᱤᱱ UPSC ᱨᱮᱱᱟᱜ ᱠᱟᱛᱷᱟ ᱠᱤᱱ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ ᱞᱤᱧ, ᱡᱮ ᱢᱟᱱᱮ ᱱᱚᱰᱮ ᱟᱹᱛᱩ ᱫᱤᱥᱚᱢ ᱨᱮ ᱛᱟᱦᱮᱸ ᱠᱟᱛᱮ UPSC ᱨᱮᱱᱟᱜ ᱠᱤᱱ ᱩᱭᱦᱟᱹᱨ ᱟᱠᱟᱫᱼᱟ᱾ ᱱᱚᱣᱟ ᱞᱟᱹᱜᱤᱫ ᱵᱟᱹᱵᱩ ᱜᱤᱫᱽᱨᱟᱹ ᱞᱤᱧ ᱟᱹᱰᱤ ᱞᱤᱧ ᱥᱟᱨᱦᱟᱣ ᱠᱤᱱᱟᱞᱤᱧ᱾ ᱦᱮᱸ ᱪᱮ? ᱛᱚ ᱚᱱᱟ ᱢᱟᱨᱟᱝ ᱡᱤᱱᱤᱥ ᱠᱟᱱᱟ, ᱢᱟᱱᱮ ᱟᱫᱚᱞᱤᱧ ᱢᱮᱱ ᱠᱮᱜᱼᱟ ᱚᱱᱠᱟ ᱠᱞᱤᱭᱟᱨ ᱠᱟᱴ ᱥᱢᱟᱨᱴ ᱜᱳᱞ ᱚᱱᱟ ᱫᱚᱠᱚ ᱢᱮᱛᱟᱜᱼᱟ, ᱥᱢᱟᱨᱴ ᱜᱳᱞ᱾ ᱥᱢᱟᱨᱴ ᱫᱚ ᱮᱠᱪᱩᱭᱮᱞᱤ ᱱᱟᱦᱟᱜ ᱚᱱᱟ ᱫᱚ ᱥᱢᱟᱨᱴ, ᱦᱳᱭ, ᱥᱚᱨᱴᱠᱟᱴ ᱠᱟᱱᱟ, SMART ᱠᱚ ᱢᱮᱱᱟ, ᱡᱟᱦᱟᱸᱭ ᱯᱟᱲᱦᱟᱣ ᱠᱟᱱᱟ ᱵᱟᱹᱵᱩ ᱜᱤᱫᱽᱨᱟᱹ ᱠᱚ ᱞᱟᱹᱜᱤᱫ ᱤᱧ ᱢᱮᱱᱮᱫᱼᱟ᱾ ᱚᱱᱟ ᱫᱚ ᱥᱚᱨᱴᱠᱟᱴ ᱠᱟᱱᱟ᱾ ᱚᱱᱠᱟᱱᱟᱜ ᱜᱮ, ᱢᱟᱱᱮ, ᱟᱵᱚᱣᱟᱜ ᱜᱳᱞ ᱫᱚ ᱱᱤᱥᱪᱤᱛ ᱛᱟᱦᱮᱱ ᱢᱟ ᱛᱟᱵᱚᱱ᱾ S ᱛᱮᱠᱚ ᱢᱮᱛᱟᱜᱼᱟ, ᱥᱯᱮᱥᱤᱯᱷᱤᱠ ᱠᱚ ᱢᱮᱛᱟᱜᱼᱟ, ᱢᱟᱱᱮ ᱱᱤᱥᱪᱤᱛ ᱛᱟᱦᱮᱱ ᱢᱟ, ᱡᱟᱦᱟᱱᱟᱜ ᱜᱳᱞ ᱜᱮᱢ ᱫᱚᱦᱚᱭᱟ, ᱱᱤᱥᱪᱤᱛ ᱛᱟᱦᱮᱱ ᱢᱟ᱾ ᱵᱟᱝ ᱢᱤᱫ ᱫᱚᱢ ᱩᱭᱦᱟᱹᱨᱟ ᱰᱟᱠᱛᱟᱨᱤᱧ ᱵᱮᱱᱟᱜᱼᱟ, ᱟᱨ ᱢᱤᱫ ᱥᱚᱢᱚᱭ ᱱᱚᱛᱮᱢ ᱩᱭᱦᱟᱹᱨᱟ ᱤᱭᱟᱹᱧ ᱵᱮᱱᱟᱜᱼᱟ, ᱡᱟᱦᱟᱱᱟᱜ ᱜᱮ, ᱢᱟᱱᱮ ᱤᱧᱡᱤᱱᱤᱭᱟᱨᱤᱧ ᱵᱮᱱᱟᱜᱼᱟ, ᱚᱱᱟ ᱦᱚᱸ ᱵᱟᱭ ᱜᱟᱱᱚᱜᱼᱟ᱾ ᱢᱟᱱᱮ ᱢᱤᱫᱴᱟᱝ ᱥᱯᱮᱥᱤᱯᱷᱤᱠ ᱮᱨᱤᱭᱟ ᱨᱮ ᱢᱤᱫᱴᱟᱝ ᱜᱮ ᱜᱳᱞ ᱫᱚᱦᱚᱭ ᱢᱮ, ᱦᱮᱸ ᱪᱮ? ᱡᱩᱫᱤ ᱱᱚᱛᱮ ᱯᱩᱨᱩᱵ ᱥᱮᱫ ᱮᱢ ᱪᱟᱞᱟᱜ ᱠᱟᱱᱟ, ᱤᱱᱟᱹᱠᱷᱟᱱ ᱫᱚ ᱯᱚᱥᱪᱤᱢ ᱥᱮᱫ ᱫᱚ ᱟᱞᱚᱢ ᱪᱟᱞᱟᱜᱼᱟ ᱱᱟᱦᱟᱜ, ᱯᱩᱨᱩᱵ ᱠᱷᱟᱱ ᱫᱚ ᱯᱩᱨᱩᱵ ᱥᱮᱫ ᱜᱮ ᱪᱟᱞᱟᱜ ᱢᱮ᱾ ᱚᱱᱟᱛᱮ ᱢᱤᱫᱴᱟᱝ ᱱᱤᱥᱪᱤᱛ ᱫᱚᱨᱠᱟᱨᱟ, ᱥᱯᱮᱥᱤᱯᱷᱤᱠ ᱫᱚᱨᱠᱟᱨᱟ ᱛᱟᱵᱚᱱ, ᱦᱮᱸ ᱪᱮ? ᱟᱨ ᱚᱱᱟ ᱦᱚᱸ M ᱢᱮᱱᱟᱜᱼᱟ ᱛᱟᱵᱚᱱ, ᱢᱮᱡᱟᱨᱮᱵᱚᱞ᱾ ᱚᱱᱟ ᱨᱮᱱᱟᱝ ᱱᱚᱝᱠᱟᱱᱟᱜ ᱡᱤᱱᱤᱥ ᱵᱚᱱ ᱫᱚᱦᱚᱭᱟ, ᱡᱟᱦᱟᱸ ᱛᱮᱵᱚᱱ ᱤᱭᱟᱹ ᱫᱟᱲᱮᱭᱟᱜᱼᱟ, ᱡᱮ ᱢᱟᱱᱮ ᱱᱚᱣᱟ ᱛᱤᱱᱟᱹᱜ ᱜᱟᱱᱚᱜᱼᱟ, ᱵᱟᱭ ᱜᱟᱱᱚᱜᱼᱟ, ᱪᱮ ᱱᱚᱣᱟ ᱨᱮ ᱛᱤᱱᱟᱹᱜ ᱥᱚᱢᱚᱭ ᱞᱟᱜᱟᱜᱼᱟ, ᱚᱱᱠᱟᱱᱟᱜ ᱢᱤᱫᱴᱟᱝ ᱤᱭᱟᱹ ᱫᱚᱨᱠᱟᱨᱟ, ᱦᱮᱸ ᱥᱮ? ᱡᱩᱫᱤ IAS ᱵᱮᱱᱟᱜ, UPSC ᱨᱮ ᱤᱭᱟᱹ ᱥᱟᱱᱟᱧ ᱠᱟᱱᱟ, ᱪᱮ ᱤᱧ ᱜᱨᱮᱡᱩᱭᱮᱥᱚᱱ ᱥᱟᱱᱟᱧ ᱠᱟᱱᱟ, ᱱᱤᱱᱟᱹᱜ ᱥᱮᱨᱢᱟ ᱞᱟᱜᱟᱜᱼᱟ, ᱚᱱᱠᱟ ᱫᱚᱨᱠᱟᱨᱟ ᱪᱮ? ᱟᱨ ᱱᱚᱝᱠᱟ A ᱛᱮᱫᱚ ᱮᱪᱤᱵᱷᱮᱵᱚᱞ ᱪᱮ, ᱮᱪᱤᱵᱷᱮᱵᱚᱞ ᱢᱟᱱᱮ ᱵᱚᱱ ᱢᱮᱱᱟ, ᱡᱟᱦᱟᱸ ᱵᱚᱱ ᱱᱚᱝᱠᱟᱱᱟᱜ ᱜᱮ ᱴᱟᱨᱜᱮᱴ ᱫᱚᱦᱚᱭ, ᱡᱟᱦᱟᱸᱧ ᱫᱟᱲᱮᱭᱟᱜᱼᱟ, ᱡᱟᱦᱟᱸᱧ ᱤᱭᱟᱹ ᱫᱟᱲᱮᱭᱟᱜᱼᱟ, ᱮᱪᱤᱵᱷ ᱫᱟᱲᱮᱭᱟᱜ ᱟᱹᱧ᱾ ᱠᱷᱟᱹᱞᱤ ᱩᱭᱦᱟᱹᱨ, ᱢᱟᱱᱮ ᱤᱭᱟᱹ ᱞᱮᱠᱟ ᱫᱚ ᱵᱟᱭ ᱜᱟᱱᱚᱜᱼᱟ᱾ ᱠᱷᱟᱹᱞᱤ ᱤᱧ ᱴᱷᱮᱱ ᱠᱮᱯᱟᱥᱤᱴᱤ ᱵᱟᱹᱱᱩᱜ ᱟᱹᱱᱤᱡ ᱛᱤᱧ, ᱦᱮᱸ ᱥᱮ? ᱤᱧ ᱴᱷᱮᱱ ᱠᱮᱯᱟᱥᱤᱴᱤ ᱵᱟᱹᱱᱩᱜ ᱟᱹᱱᱤᱡ ᱟᱨᱤᱧ ᱩᱭᱦᱟᱹᱨᱟ ᱡᱮ ᱢᱟᱱᱮ ᱤᱭᱟᱹᱭᱟᱹᱧ, ᱤᱧ ᱡᱩᱫᱤ ᱱᱟᱦᱟᱜ ᱤᱧ ᱩᱭᱦᱟᱹᱨᱟ ᱢᱟᱱᱮ ᱫᱟᱲᱮ ᱜᱮᱛᱤᱧ ᱵᱟᱹᱱᱩᱜ ᱟᱹᱱᱤᱡ, ᱟᱨ ᱤᱧ ᱩᱭᱦᱟᱹᱨᱟᱹᱧ ᱦᱟᱱᱮ 100 ᱠᱤᱞᱳᱣᱟᱜ ᱪᱮ 200 ᱠᱤᱞᱳᱣᱟᱜ ᱜᱚᱜ ᱠᱟᱛᱮᱧ ᱪᱟᱞᱟᱜᱼᱟ, ᱚᱸᱰᱮᱧ ᱫᱟᱹᱲᱟ, ᱚᱱᱟ ᱫᱚ ᱵᱟᱭ ᱜᱟᱱᱚᱜᱼᱟ᱾ ᱚᱱᱟ ᱱᱤᱡᱮᱨᱟᱜ ᱦᱚᱸ ᱠᱟᱹᱡ ᱫᱷᱟᱨᱟ ᱮᱱᱟᱞᱟᱭᱥᱤᱥ ᱫᱚᱨᱠᱟᱨ ᱠᱟᱱᱟ, ᱛᱤᱱᱟᱹᱜ ᱤᱧ ᱴᱷᱮᱱ ᱢᱮᱱᱟᱜᱼᱟ, ᱚᱱᱟ ᱦᱤᱥᱟᱹᱵ ᱛᱮ ᱤᱭᱟᱹ ᱫᱚᱨᱠᱟᱨ ᱠᱟᱱᱟ, ᱚᱱᱟ ᱜᱳᱞ ᱥᱮᱴᱤᱝ ᱫᱚᱨᱠᱟᱨ ᱠᱟᱱᱟ, ᱪᱮ ᱚᱱᱟ ᱜᱳᱞ ᱫᱚ ᱫᱚᱦᱚ ᱫᱚᱨᱠᱟᱨ ᱠᱟᱱᱟ, ᱦᱮᱸ ᱪᱮ? ᱚᱱᱠᱟᱱᱟᱜ ᱜᱮᱵᱚᱱ ᱤᱭᱟᱹᱭ ᱢᱟ, ᱦᱮᱸ ᱥᱮ? ᱟᱨ ᱡᱚᱛᱚ ᱠᱷᱚᱱ ᱢᱟᱨᱟᱝ ᱫᱚ ᱦᱩᱭᱩᱜ ᱠᱟᱱᱟ R, R ᱫᱚᱠᱚ ᱢᱮᱱᱟ ᱨᱤᱡᱮᱱᱮᱵᱚᱞ, ᱪᱮ ᱡᱟᱦᱟᱱᱟᱜ ᱜᱮ ᱧᱟᱢ ᱥᱟᱱᱟᱭᱮᱫ ᱢᱮ, ᱚᱱᱟ ᱢᱟᱲᱟᱝ ᱨᱮ ᱟᱢᱟᱜ ᱨᱤᱡᱮᱱ ᱟᱹᱰᱤ ᱥᱴᱨᱚᱝ ᱫᱚᱨᱠᱟᱨ ᱠᱟᱱᱟ᱾ ᱥᱴᱨᱚᱝ ᱫᱚ ᱢᱟᱱᱮ ᱡᱮ ᱤᱧ ᱪᱮᱫᱟᱜ ᱤᱧ ᱚᱱᱟᱧ ᱧᱟᱢᱟ, UPSC ᱨᱮ ᱪᱮᱫᱟᱜ ᱤᱧ ᱪᱟᱞᱟᱜᱼᱟ, ᱪᱮ ᱠᱟᱹᱢᱤᱭᱟᱹᱧ ᱪᱮᱫᱟᱜ, ᱤᱧ ᱵᱮᱝᱠ ᱨᱮ ᱩᱱᱤ ᱞᱮᱠᱟ ᱪᱮᱫᱟᱜ ᱤᱧ ᱠᱟᱹᱢᱤᱭᱟ, ᱚᱱᱟ ᱟᱹᱰᱤ ᱫᱚᱨᱠᱟᱨᱟ᱾ ᱚᱱᱟ ᱴᱷᱮᱱ ᱡᱟᱦᱟᱸᱭᱟᱜ ᱵᱟᱹᱱᱩᱜ ᱟᱹᱱᱤᱡ ᱥᱮ ᱡᱟᱦᱟᱸᱭ ᱚᱱᱟ ᱨᱤᱡᱮᱱ ᱵᱟᱹᱱᱩᱜ ᱟᱹᱱᱤᱡ, ᱪᱮ ᱡᱟᱦᱟᱸᱭᱟᱜ ᱡᱟᱦᱟᱱᱟᱜ ᱠᱟᱨᱚᱱ ᱵᱟᱹᱱᱩᱜ ᱟᱹᱱᱤᱡ, ᱩᱱᱤ ᱫᱚ ᱵᱟᱭ ᱪᱷᱩᱴᱟᱹᱜᱼᱟ᱾ ᱟᱹᱰᱤ ᱦᱚᱲ ᱫᱚ ᱨᱮᱸᱜᱮᱡ ᱡᱟᱞᱟ ᱛᱮᱦᱚᱸ ᱠᱚ ᱪᱷᱩᱴᱟᱹᱜᱼᱟ᱾ ᱤᱧ ᱵᱟᱵᱟ ᱩᱱᱟᱹᱜ ᱠᱷᱟᱴᱟᱜ ᱠᱟᱱᱟᱭ ᱵᱟᱹᱫᱽ ᱨᱮ, ᱫᱤᱱ ᱜᱮ ᱵᱟᱹᱫᱽ ᱨᱮ ᱠᱷᱟᱴᱟᱜ ᱠᱟᱱᱟᱭ ᱤᱧ ᱠᱷᱟᱹᱛᱤᱨ ᱛᱮ, ᱪᱟᱣᱞᱮ ᱜᱚᱜ ᱠᱟᱛᱮ ᱦᱳᱥᱴᱮᱞ ᱤᱫᱤᱭᱤᱧ ᱠᱟᱱᱟ, ᱯᱩᱭᱥᱟᱹᱭ ᱡᱚᱜᱟᱲᱟᱹᱧ ᱠᱟᱱᱟ, ᱤᱧ ᱦᱚᱧ ᱤᱭᱟᱹᱜᱼᱟ, ᱪᱷᱩᱴᱟᱹᱜᱼᱟᱹᱧ, ᱤᱧ ᱦᱚᱸ ᱠᱟᱹᱢᱤᱧ ᱧᱟᱢᱟ, ᱚᱱᱮ ᱚᱱᱠᱟᱱᱟᱜ ᱢᱤᱫᱴᱟᱝ ᱢᱚᱱᱮ ᱨᱟᱹᱜᱤ ᱪᱮ ᱢᱟᱱᱮ ᱤᱭᱟᱹ ᱡᱟᱦᱟᱸᱭ ᱦᱤᱡᱩᱜᱼᱟ, ᱡᱮ ᱤᱧ ᱵᱟᱵᱟ ᱚᱱᱮ ᱫᱩᱠ ᱤᱧ ᱧᱮᱞᱮᱜᱼᱟ, ᱩᱱᱤ ᱵᱟᱹᱧ ᱫᱩᱠ ᱦᱚᱪᱚᱭᱮᱭᱟ, ᱤᱧ ᱞᱟᱹᱜᱤᱫ ᱱᱩᱱᱟᱹᱜ ᱤᱭᱟᱹ ᱠᱷᱟᱴᱟᱜ ᱠᱟᱱᱟ, ᱚᱱᱠᱟᱱᱟᱜ ᱩᱭᱦᱟᱹᱨ ᱡᱩᱫᱤ ᱛᱟᱦᱮᱱᱟ, ᱩᱱᱤ ᱜᱤᱫᱽᱨᱟᱹ ᱫᱚ ᱜᱟᱱᱟᱭ᱾ ᱛᱚ ᱚᱱᱠᱟᱱᱟᱜ ᱱᱤᱡᱮ ᱱᱤᱡᱮ ᱵᱚᱱ ᱠᱷᱚᱡᱽ ᱢᱟᱵᱚᱱ, ᱯᱟᱱᱛᱮ ᱢᱟᱵᱚᱱ, ᱚᱱᱟ ᱵᱚᱱ ᱤᱭᱟᱹ ᱢᱟ, ᱥᱮᱸᱫᱽᱨᱟᱭ ᱢᱟᱵᱚᱱ, ᱟᱵᱚ ᱵᱷᱤᱛᱤᱨ ᱨᱮᱜᱮ ᱢᱮᱱᱟᱜᱼᱟ᱾ ᱪᱮᱫ ᱠᱟᱨᱚᱱ ᱱᱚᱝᱠᱟ ᱤᱧᱟᱹᱜ ᱨᱮ ᱢᱮᱱᱟᱜᱼᱟ, ᱡᱟᱦᱟᱸᱛᱮ ᱤᱧ ᱢᱟᱱᱮ ᱢᱟᱲᱟᱝ ᱫᱚᱨᱠᱟᱨᱚᱜ ᱠᱟᱱᱟ? ᱚᱱᱟ ᱴᱷᱮᱱ ᱡᱟᱦᱟᱸᱭ ᱴᱷᱮᱱ ᱢᱮᱱᱟᱜᱼᱟ, ᱩᱱᱤ ᱫᱚ ᱤᱭᱟᱹ, ᱟᱵᱚ ᱵᱚᱱ ᱧᱮᱞ ᱠᱚᱣᱟ ᱨᱮᱸᱜᱮᱡ ᱚᱲᱟᱜ ᱨᱮᱱ ᱜᱤᱫᱽᱨᱟᱹ ᱟᱹᱰᱤ ᱤᱭᱟᱹ ᱠᱚ ᱧᱟᱢ ᱟᱠᱚ, ᱢᱤᱢᱤᱫᱴᱮᱱ ᱠᱤᱥᱟᱹᱬ ᱚᱲᱟᱜ ᱨᱮᱱ ᱜᱤᱫᱽᱨᱟᱹ ᱠᱚ ᱵᱟᱠᱚ ᱜᱟᱱᱟ᱾ ᱪᱮᱫᱟᱜ? ᱠᱟᱨᱚᱱ ᱫᱚ ᱩᱱᱠᱩ ᱫᱚ ᱡᱚᱛᱚᱣᱟᱜ ᱧᱟᱢᱮᱜᱼᱟ, ᱡᱚᱢ ᱧᱩ ᱡᱚᱛᱚᱣᱟᱜ ᱧᱟᱢᱮᱜᱼᱟ᱾ ᱟᱭᱳᱼᱵᱟᱵᱟᱣᱟᱜ ᱫᱩᱠ ᱵᱤᱯᱚᱫ ᱜᱮ ᱵᱟᱭ ᱴᱷᱤᱠᱟᱹ ᱫᱟᱲᱮᱭᱟᱜ ᱠᱟᱱᱟ ᱩᱱᱤ᱾ ᱚᱱᱟ ᱦᱚᱸ ᱢᱤᱫᱴᱟᱝ ᱠᱟᱱᱟ᱾ ᱟᱫᱚ ᱚᱱᱟ ᱛᱚ ᱟᱨ ᱫᱚ ᱚᱱᱠᱟᱱ ᱡᱤᱱᱤᱥ ᱠᱟᱱᱟ, ᱨᱤᱡᱮᱱᱮᱵᱚᱞ᱾ ᱟᱨ ᱤᱭᱟᱹ ᱦᱩᱭᱩᱜ ᱠᱟᱱᱟ, ᱴᱤ ᱫᱚ ᱴᱟᱭᱤᱢ ᱵᱟᱣᱩᱱᱰ ᱨᱮᱱᱟᱜ, ᱡᱟᱦᱟᱱᱟᱜ ᱜᱮ ᱴᱟᱨᱜᱮᱴ ᱵᱚᱱ ᱫᱚᱦᱚᱭᱟ, ᱴᱟᱭᱤᱢ ᱵᱟᱣᱩᱱᱰ, ᱡᱮ ᱱᱤᱱᱟᱹᱜ ᱵᱷᱤᱛᱤᱨ ᱛᱤᱧ ᱤᱭᱟᱹᱭᱟ, ᱡᱮ ᱵᱟᱝ 2021 ᱵᱷᱤᱛᱤᱨ ᱛᱮ ᱤᱧ ᱱᱚᱣᱟ ᱡᱟᱦᱟᱸ ᱞᱮᱠᱟᱧ ᱯᱟᱥ ᱜᱮᱭᱟ᱾ ᱢᱤᱫᱴᱮᱱ ᱴᱟᱭᱤᱢ ᱫᱚᱦᱚ ᱩᱛᱟᱹᱨ ᱢᱟ᱾ ᱟᱨ ᱡᱚᱵ ᱛᱚᱠ ᱴᱟᱭᱤᱢ ᱵᱟᱵᱚᱱ ᱫᱚᱦᱚᱭᱟ, ᱯᱟᱥᱚᱜ ᱜᱤᱭᱟᱹᱧ ᱱᱟᱦᱟᱜ, ᱟᱫᱚ ᱯᱟᱥᱚᱜ ᱜᱤᱭᱟᱹᱧ ᱱᱟᱦᱟᱜ, ᱯᱟᱥᱚᱜ ᱯᱟᱥᱚᱜ ᱛᱮᱜᱮ ᱱᱟᱦᱟᱜ ᱚᱱᱟ ᱫᱚ ᱛᱤᱥ ᱦᱚᱸ ᱵᱟᱝ ᱯᱟᱥᱚᱜᱼᱟ᱾ ᱤᱧ 2021 ᱛᱮ ᱮᱱᱤᱦᱟᱣ ᱤᱧ ᱫᱚ ᱚᱰᱚᱠ ᱛᱮᱜᱮ ᱦᱩᱭᱩᱜᱼᱟ, ᱚᱱᱠᱟ ᱢᱤᱫᱴᱮᱱ ᱴᱟᱭᱤᱢ ᱵᱟᱣᱩᱱᱰ ᱫᱚᱦᱚ ᱫᱚᱨᱠᱟᱨ ᱠᱟᱱᱟ᱾ ᱛᱷᱚᱢᱟᱥ ᱮᱰᱤᱥᱚᱱ ᱠᱚ ᱢᱮᱱᱟ, ᱩᱱᱤ ᱢᱟᱲᱟᱝ ᱨᱮ ᱤᱭᱟᱹ ᱞᱮᱫ ᱛᱟᱦᱮᱱᱮ, ᱢᱟᱲᱟᱝ ᱨᱮᱜᱮ ᱤᱭᱟᱹ ᱞᱮᱫ ᱛᱮ ᱡᱮ ᱢᱟᱱᱮ ᱱᱟᱦᱟᱜ ᱛᱤᱱᱟᱹᱜ 15 ᱢᱮ 1888 ᱨᱮ ᱤᱧ ᱢᱟᱱᱮ ᱱᱚᱣᱟᱧ ᱟᱵᱤᱥᱠᱟᱨᱟ, ᱵᱟᱞᱵ ᱨᱮᱱᱟᱜ ᱟᱵᱤᱥᱠᱟᱨᱟ, ᱢᱟᱱᱮ ᱩᱱᱟᱹᱜ ᱢᱟᱲᱟᱝ ᱨᱮᱜᱮ ᱤᱭᱟᱹ ᱞᱮᱫ ᱛᱟᱦᱮᱱᱮ᱾ ᱚᱱᱮ ᱡᱮ ᱰᱮᱴ ᱮ ᱯᱷᱤᱠᱥ ᱠᱮᱜᱼᱟ ᱩᱱᱤ, ᱚᱱᱟ ᱤᱫᱤ ᱛᱮᱜᱮ ᱟᱨ ᱡᱟᱥᱴ ᱚᱱᱟ ᱦᱤᱞᱳᱜ ᱜᱮ ᱩᱱᱤ ᱚᱱᱟ ᱤᱭᱟᱹ ᱠᱮᱜᱼᱟᱭ ᱢᱤᱫ ᱫᱤᱱ, ᱤᱭᱟᱹ ᱢᱟᱱᱮ ᱚᱱᱟ ᱵᱟᱞᱵ ᱢᱟᱱᱮ ᱟᱵᱤᱥᱠᱟᱨ ᱠᱟᱛᱮ ᱫᱮᱠᱷᱟᱣ ᱠᱮᱜᱼᱟᱭ᱾ ᱚᱱᱟᱛᱮ ᱴᱟᱭᱤᱢ ᱦᱚᱸ ᱟᱹᱰᱤ ᱫᱚᱨᱠᱟᱨ ᱠᱟᱱ ᱜᱮᱭᱟ᱾ ᱡᱩᱫᱤ ᱴᱟᱭᱤᱢ ᱵᱟᱵᱚᱱ ᱯᱷᱤᱠᱥᱟ ᱡᱮ, ᱤᱱᱟᱹ ᱠᱷᱟᱱ ᱫᱚ ᱪᱤᱠᱟᱹᱜᱼᱟ ᱪᱮ, ᱥᱚᱢᱚᱭ ᱢᱮᱱᱟᱜ ᱜᱮᱭᱟ ᱚᱱᱠᱟ ᱢᱟᱱᱮ ᱤᱭᱟᱹᱜᱼᱟ᱾ ᱡᱟᱦᱟᱱᱟᱜ ᱨᱮᱜᱮ ᱴᱟᱭᱤᱢ ᱫᱚᱨᱠᱟᱨ ᱜᱮᱭᱟ᱾ ᱛᱚ ᱚᱱᱟ ᱠᱚ ᱱᱚᱜᱼᱚ ᱱᱚᱝᱠᱟᱱ ᱡᱤᱱᱤᱥ ᱠᱟᱱᱟ᱾ ᱥᱢᱟᱨᱴ ᱜᱳᱞ ᱵᱚᱱ ᱵᱩᱡᱷᱟᱹᱣ ᱠᱮᱜᱼᱟ, ᱟᱵᱚᱣᱟᱜ ᱜᱳᱞ ᱵᱚᱱ ᱤᱭᱟᱹᱭ ᱢᱟ, ᱟᱵᱚᱣᱟᱜ ᱠᱮᱨᱤᱭᱟᱨ ᱨᱮ ᱪᱮᱫ ᱞᱮᱠᱟ ᱢᱟᱲᱟᱝ ᱥᱟᱱᱟᱭᱮᱫ ᱵᱚᱱᱟ, ᱚᱱᱟ ᱞᱟᱹᱜᱤᱫ ᱵᱚᱱ ᱯᱷᱤᱠᱥ ᱢᱟᱵᱚᱱ ᱟᱨ ᱵᱚᱱ ᱤᱭᱟᱹᱜᱼᱟ᱾ ᱟᱨ ᱫᱚᱥᱟᱨ ᱠᱟᱛᱷᱟ ᱦᱩᱭᱩᱜ ᱠᱟᱱᱟ ᱡᱮ ᱢᱟᱱᱮ ᱟᱵᱚ ᱟᱭᱳᱼᱵᱟᱵᱟ ᱠᱚᱣᱟᱜ ᱤᱭᱟᱹ ᱠᱚᱵᱚᱱ ᱫᱚᱦᱚᱭ ᱢᱟᱵᱚᱱ, ᱚᱱᱟ ᱵᱚᱱ ᱤᱭᱟᱹ ᱞᱮᱠᱷᱟᱱ ᱜᱟᱱᱚᱜᱼᱟ᱾ ᱟᱹᱰᱤ ᱰᱷᱮᱨ ᱚᱱᱠᱟ ᱠᱚ ᱮᱪᱤᱵᱷ ᱟᱠᱟᱫ ᱠᱚ᱾ ᱟᱵᱚ ᱤᱭᱟᱹ ᱵᱚᱱ ᱢᱟᱣᱩᱱᱴᱮᱱ ᱢᱮᱱ ᱵᱚᱱ ᱟᱸᱡᱚᱢ ᱟᱠᱟᱫᱼᱟ? ᱢᱟᱣᱩᱱᱴᱮᱱ ᱢᱮᱱᱟᱜ ᱜᱤᱫᱽᱨᱟᱹ ᱯᱟᱲᱦᱟᱣ ᱠᱟᱱᱟ, ᱪᱤᱞᱤ ᱧᱩᱛᱩᱢ ᱛᱟᱭ ᱵᱟᱹᱵᱩ ᱜᱤᱫᱽᱨᱟᱹ? ᱫᱟᱥᱨᱟᱛ ᱢᱟᱹᱡᱷᱤ᱾ ᱚᱠᱟ ᱨᱤᱱᱤᱡ ᱛᱟᱦᱮᱸ ᱠᱟᱱᱟ ᱢᱟᱥᱮ ᱞᱟᱹᱭ ᱯᱮ ᱛᱟᱵᱚᱱ, ᱵᱟᱲᱟᱭ ᱯᱮ? ᱵᱤᱦᱟᱨ ᱨᱤᱱᱤᱡ, ᱮᱠᱵᱟᱨᱮ ᱮᱠᱡᱮᱠᱴ, ᱮᱠᱵᱟᱨᱮ ᱥᱟᱹᱨᱤ ᱠᱟᱛᱷᱟ᱾ ᱦᱮᱸ, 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 ᱜᱟᱭᱟ ᱨᱤᱱᱤᱡ ᱛᱟᱦᱮᱸ ᱠᱟᱱᱟᱭ, ᱵᱤᱦᱟᱨ ᱨᱮᱱᱟᱜ ᱜᱟᱭᱟ ᱨᱤᱱᱤᱡ ᱛᱟᱦᱮᱸ ᱠᱟᱱᱟᱭ᱾ ᱦᱮᱸ, ᱩᱱᱤ ᱫᱚ ᱟᱡ ᱵᱟᱹᱦᱩ ᱫᱚ ᱢᱟᱱᱮ ᱟᱡ ᱫᱚ ᱟᱠᱚᱣᱟᱜ ᱱᱚᱝᱠᱟᱱ ᱤᱭᱟᱹ ᱨᱮᱜᱮ ᱛᱟᱦᱮᱸ ᱠᱟᱱᱟ, ᱵᱩᱨᱩ ᱫᱤᱥᱚᱢ ᱟᱹᱛᱩ ᱜᱮ ᱛᱟᱦᱮᱸ ᱠᱟᱱᱟ, ᱟᱹᱰᱤ ᱵᱩᱨᱩ ᱢᱟᱱᱮ ᱤᱭᱟᱹ, ᱢᱟᱱᱮ ᱪᱮᱫ ᱠᱚ ᱢᱮᱱᱟ, ᱵᱩᱨᱩ ᱯᱟᱨᱚᱢ ᱠᱟᱛᱮᱫ ᱦᱟᱱᱛᱮ ᱨᱮ ᱵᱟᱹᱫᱽ ᱛᱟᱦᱮᱸ ᱠᱟᱱᱟ, ᱚᱱᱛᱮ ᱨᱮ ᱪᱟᱞᱟᱜ ᱛᱟᱦᱮᱱ᱾ ᱚᱸᱰᱮ ᱪᱟᱥᱵᱟᱥ ᱛᱟᱠᱚ, ᱵᱟᱹᱫᱽ ᱛᱟᱠᱚ ᱛᱟᱦᱮᱸ ᱠᱟᱱᱟ᱾ ᱟᱫᱚ ᱵᱩᱨᱩ ᱯᱟᱨᱚᱢ ᱠᱟᱛᱮᱫ ᱚᱱᱠᱟᱛᱮ ᱪᱟᱞᱟᱜ ᱛᱟᱦᱮᱱ, ᱟᱹᱰᱤ ᱥᱟᱺᱜᱤᱧ ᱛᱮ᱾ ᱟᱫᱚ ᱚᱱᱠᱟᱛᱮ ᱢᱤᱫ ᱫᱤᱱ ᱛᱮ ᱩᱱᱤ ᱟᱡ ᱵᱟᱹᱦᱩ ᱢᱤᱫ ᱫᱤᱱᱮ ᱵᱚᱸᱜᱟ ᱛᱟᱞᱟᱭᱮᱱᱟ᱾ ᱚᱱᱟ ᱟᱹᱰᱤ ᱩᱱᱤ ᱫᱩᱞᱟᱹᱲᱮ ᱛᱟᱦᱮᱱ, ᱟᱹᱰᱤ ᱫᱩᱞᱟᱹᱲᱮ ᱛᱟᱦᱮᱱ᱾ ᱢᱟᱱᱮ ᱩᱱᱟᱹᱜ ᱫᱩᱞᱟᱹᱲᱮ ᱛᱟᱦᱮᱸᱫ ᱡᱮ ᱟᱹᱰᱤ ᱥᱚᱠᱛᱚ ᱜᱮ ᱫᱩᱞᱟᱹᱲᱮ ᱛᱟᱦᱮᱱ᱾ ᱮᱱᱠᱷᱟᱱ ᱩᱱᱤ ᱤᱭᱟᱹᱭᱮᱱᱟ ᱥᱮ, ᱩᱱᱤ ᱜᱚᱡ ᱮᱱᱟ ᱥᱮ, ᱟᱹᱰᱤ ᱫᱩᱠᱮ ᱵᱷᱮᱫᱟᱣ ᱟᱫᱮᱭᱟ ᱩᱱᱤᱭᱟᱜ ᱡᱤᱣᱤ ᱨᱮ᱾ ᱟᱫᱚ ᱩᱱ ᱡᱚᱠᱷᱚᱱ ᱩᱱᱤ ᱨᱟᱹᱜᱤᱭᱮᱱᱟᱭ, ᱩᱱ ᱡᱚᱠᱷᱚᱱ ᱩᱱᱤᱭᱟᱜ ᱨᱟᱹᱜᱤᱭᱮᱱᱟᱭ, ᱚᱱᱟ ᱨᱟᱹᱜᱤ ᱛᱮᱜᱮ ᱩᱱᱤᱭᱟᱜ, ᱩᱱᱤ ᱫᱩᱞᱟᱹᱲ ᱠᱷᱟᱹᱛᱤᱨ ᱛᱮ ᱚᱱᱟ ᱵᱩᱨᱩ ᱜᱮ ᱢᱟᱜ ᱯᱷᱟᱫᱟ ᱠᱮᱜᱼᱟᱭ ᱮᱠᱞᱟᱛᱮ᱾ ᱮᱠᱞᱟᱛᱮ ᱩᱱᱟᱹᱜ ᱫᱟᱲᱮ ᱦᱮᱡ ᱮᱱᱟ, ᱩᱱᱟᱹᱜ ᱢᱟᱱᱮ ᱦᱚᱲ, ᱢᱟᱱᱮ ᱱᱚᱣᱟ ᱠᱟᱹᱦᱱᱤ ᱫᱚ ᱵᱟᱝ ᱠᱟᱱᱟ, ᱥᱟᱹᱨᱤ ᱠᱟᱛᱷᱟ ᱠᱟᱱᱟ ᱱᱚᱣᱟ ᱫᱚ᱾ ᱢᱟᱱᱮ ᱩᱱᱤ ᱚᱠᱟ ᱠᱷᱚᱱ ᱫᱟᱲᱮ ᱦᱮᱡ ᱮᱱᱟ, ᱢᱟᱱᱮ ᱚᱱᱮ ᱡᱮ ᱢᱤᱫᱴᱟᱝ ᱤᱭᱟᱹᱭᱮᱱᱟ, ᱚᱱᱮ ᱚᱱᱠᱟ ᱨᱟᱹᱜᱤ ᱢᱤᱫᱴᱟᱝ ᱦᱮᱡ ᱮᱱᱟ ᱟᱡ ᱵᱟᱹᱦᱩᱭ ᱜᱚᱡ ᱮᱱ ᱠᱷᱟᱹᱛᱤᱨ᱾ ᱛᱚ ᱱᱚᱝᱠᱟᱱᱟᱜ ᱜᱮ ᱢᱤᱫᱴᱮᱱ ᱨᱤᱡᱮᱱ ᱟᱵᱚᱣᱟᱜ ᱵᱚᱱ ᱧᱟᱢ ᱢᱟᱵᱚᱱ, ᱡᱮ ᱪᱮᱫ ᱤᱧ ᱵᱮᱱᱟᱜ ᱠᱟᱱᱟ, ᱪᱮᱫᱟᱜ ᱤᱧ ᱵᱮᱱᱟᱜ ᱠᱟᱱᱟ, ᱪᱮᱫ ᱠᱷᱟᱹᱛᱤᱨ ᱤᱧ ᱵᱮᱱᱟᱜ ᱫᱚᱨᱠᱟᱨ ᱠᱟᱱᱟ, ᱚᱱᱠᱟᱱᱟᱜ ᱵᱚᱱ ᱧᱟᱢ ᱢᱟᱵᱚᱱ, ᱟᱵᱚᱣᱟᱜ ᱵᱷᱤᱛᱤᱨ ᱨᱮᱜᱮ ᱯᱟᱱᱛᱮ ᱧᱟᱢ ᱢᱟᱵᱚᱱ᱾ ᱤᱱᱟᱹ ᱠᱷᱟᱱ ᱜᱮᱵᱚᱱ ᱡᱟᱦᱟᱱᱟᱜ ᱤᱭᱟᱹ ᱵᱚᱱ ᱤᱭᱟᱹ ᱫᱟᱲᱮᱭᱟᱜᱼᱟ᱾ ᱤᱱᱟᱹ ᱠᱷᱟᱱ ᱜᱮ ᱡᱚᱛᱚᱣᱟᱜ ᱦᱩᱭᱩᱜᱼᱟ᱾ ᱛᱟᱭᱱᱚᱢ ᱫᱚ ᱵᱟᱢ ᱴᱷᱤᱠᱟᱹᱭᱟ, ᱧᱩᱛ ᱧᱤᱫᱟᱹ ᱪᱮᱫ ᱦᱚᱸ ᱵᱟᱢ ᱴᱷᱤᱠᱟᱹᱭᱟ, ᱛᱤᱨᱮᱢ ᱵᱮᱨᱮᱫ ᱠᱟᱱᱟ, ᱛᱤᱨᱮ ᱵᱟᱢ ᱴᱷᱤᱠᱟᱹᱭᱟ᱾ ᱢᱟᱱᱮ ᱠᱳᱱᱳ ᱤᱭᱟᱹ ᱦᱚᱸ ᱵᱟᱭ ᱫᱚᱨᱠᱟᱨ ᱛᱟᱢ᱾ ᱯᱟᱲᱦᱟᱜ ᱟᱢ, ᱯᱟᱲᱦᱟᱜ ᱠᱟᱱᱟᱢ, ᱛᱤᱱᱟᱹᱜ ᱯᱟᱲᱦᱟᱜ ᱠᱟᱱᱟᱢ ᱵᱟᱢ ᱴᱷᱤᱠᱟᱹᱭᱟ᱾ ᱡᱚᱠᱷᱚᱱ ᱚᱱᱟ ᱩᱭᱦᱟᱹᱨ ᱦᱤᱡᱩᱜᱼᱟ ᱪᱮ, ᱟᱫᱚ ᱵᱟᱹᱵᱩ ᱜᱤᱫᱽᱨᱟᱹ ᱠᱚ, ᱱᱚᱣᱟ ᱠᱚᱧ ᱢᱮᱛᱟ ᱯᱮᱭᱟ, ᱟᱯᱮ ᱛᱟᱵᱚᱱ ᱱᱚᱝᱠᱟᱱᱟᱜ ᱟᱵᱚᱱ ᱜᱳᱞ ᱥᱮᱴᱤᱝ ᱯᱮ ᱛᱟᱵᱚᱱ, ᱦᱮᱸ ᱪᱮ? ᱟᱨ ᱜᱳᱞ ᱥᱮᱴᱤᱝ ᱞᱮᱠᱷᱟᱱ ᱜᱮ ᱚᱱᱟ ᱚᱴᱳᱢᱮᱴᱤᱠ ᱱᱟᱦᱟᱜ ᱵᱚᱱ ᱜᱟᱱᱟ ᱵᱚᱱ᱾ ᱟᱫᱚ ᱱᱚᱣᱟ ᱥᱢᱟᱨᱴ ᱜᱳᱞ ᱵᱚᱱ ᱩᱭᱦᱟᱹᱨ ᱠᱟᱜ ᱢᱟ, ᱪᱮᱫ ᱞᱮᱠᱟᱱᱟᱜ ᱵᱚᱱ ᱜᱳᱞ ᱵᱚᱱ ᱥᱮᱴᱤᱝᱟ, ᱡᱮ ᱛᱚ ᱚᱱᱟ ᱠᱟᱛᱷᱟ ᱠᱟᱱᱟ᱾ ᱟᱨ ᱤᱱᱟᱹ ᱠᱟᱛᱷᱟ ᱠᱟᱱᱟ᱾ ᱟᱨ ᱫᱚᱥᱟᱨ ᱠᱟᱛᱷᱟ ᱫᱚ, ᱵᱩᱡᱷᱟᱹᱣ ᱠᱮᱫᱟ ᱵᱚᱱ ᱪᱮ? ᱚᱱᱟ ᱜᱳᱞ ᱥᱮᱴᱤᱝ ᱢᱟᱱᱮ ᱵᱩᱡᱷᱟᱹᱣ ᱠᱮᱫᱟ ᱵᱚᱱ ᱪᱮᱫ ᱞᱮᱠᱟ ᱵᱚᱱ ᱤᱭᱟᱹᱭᱟ ᱢᱮᱱᱛᱮ, ᱪᱮᱫᱟᱜ ᱫᱚᱨᱠᱟᱨᱟ, ᱪᱮᱫ ᱞᱟᱹᱜᱤᱫ ᱫᱚᱨᱠᱟᱨᱟ, ᱴᱷᱤᱠᱟᱹ ᱠᱮᱫ ᱜᱮᱭᱟ ᱵᱚᱱ ᱯᱟᱞᱮᱱ ᱞᱤᱧ ᱩᱭᱦᱟᱹᱨᱟ᱾ ᱟᱨ ᱫᱚᱥᱟᱨ ᱠᱟᱛᱷᱟ ᱫᱚ ᱦᱩᱭᱩᱜ ᱠᱟᱱᱟ ᱟᱵᱚᱣᱟᱜ ᱴᱟᱭᱤᱢ ᱢᱮᱱᱮᱡᱽᱢᱮᱱᱴ᱾ ᱴᱟᱭᱤᱢ ᱢᱮᱱᱮᱡᱽᱢᱮᱱᱴ ᱟᱹᱰᱤ ᱫᱚᱨᱠᱟᱨᱟ ᱛᱟᱵᱚᱱ᱾ ᱠᱟᱹᱡ ᱫᱷᱟᱨᱟ ᱞᱤᱧ ᱞᱟᱹᱭᱟ, ᱚᱱᱟ ᱡᱟᱹᱥᱛᱤ ᱫᱚ ᱵᱟᱹᱞᱤᱧ ᱞᱟᱹᱭᱟ᱾ ᱴᱟᱭᱤᱢ ᱢᱮᱱᱮᱡᱽᱢᱮᱱᱴ, ᱡᱟᱦᱟᱸᱭ ᱠᱚ ᱴᱟᱭᱤᱢ ᱠᱚ ᱢᱮᱱᱮᱡᱽ ᱟᱠᱟᱫᱼᱟ, ᱩᱱᱠᱩ ᱫᱚ ᱥᱮᱬᱟ ᱦᱚᱲ ᱠᱚ ᱵᱮᱱᱟᱣ ᱟᱠᱟᱱᱟ᱾ ᱡᱟᱦᱟᱸᱭ ᱴᱟᱭᱤᱢ ᱵᱟᱠᱚ ᱢᱮᱱᱮᱡᱽ ᱟᱠᱟᱫᱼᱟ, ᱩᱱᱠᱩ ᱫᱚ ᱥᱮᱬᱟ ᱦᱚᱲ ᱵᱟᱠᱚ ᱵᱮᱱᱟᱣ ᱟᱠᱟᱱᱟ᱾ ᱟᱵᱚᱨᱮᱱ ᱥᱮᱬᱟ ᱥᱮᱬᱟ ᱱᱚᱰᱮ ᱟᱵᱚᱨᱮᱱ ᱤᱭᱟᱹ ᱠᱚ ᱢᱮᱱᱟᱜ ᱠᱚᱣᱟ, ᱜᱚᱢᱠᱮ ᱛᱟᱵᱚᱱ, ᱟᱵᱚᱨᱮᱱ ᱚᱯᱷᱤᱥᱟᱨ ᱠᱚ ᱢᱮᱱᱟᱜ ᱠᱚᱣᱟ ᱛᱟᱵᱚᱱ, ᱟᱹᱰᱤ ᱪᱮᱛᱟᱱ ᱠᱚ ᱨᱟᱠᱟᱵ ᱠᱟᱱᱟ᱾ ᱩᱱᱠᱩ ᱦᱚᱸ ᱟᱹᱛᱩ ᱫᱤᱥᱚᱢ ᱠᱷᱚᱱ ᱠᱚ ᱤᱭᱟᱹ ᱠᱟᱱᱟ᱾ ᱩᱱᱠᱩ ᱱᱚᱝᱠᱟ ᱜᱮ ᱛᱟᱦᱮᱸ ᱠᱟᱱᱟ, ᱡᱚᱛᱚᱣᱟᱜ ᱯᱚᱨᱤᱥᱛᱷᱤᱛᱤ ᱱᱚᱝᱠᱟ ᱜᱮ ᱛᱟᱦᱮᱸ ᱠᱟᱱᱟ ᱡᱮ ᱵᱟᱝ ᱩᱱᱠᱩ ᱫᱚ ᱟᱹᱰᱤ ᱵᱮᱥ ᱨᱮᱠᱚ ᱛᱟᱦᱮᱸ ᱠᱟᱱᱟ, ᱚᱱᱠᱟ ᱠᱟᱛᱷᱟ ᱫᱚ ᱪᱮᱫ ᱦᱚᱸ ᱵᱟᱝ ᱠᱟᱱᱟ᱾ ᱡᱚᱛᱚᱣᱟᱜ ᱥᱩᱵᱤᱫᱷᱟ ᱛᱟᱦᱮᱸ ᱠᱟᱱᱟ, ᱪᱮᱫ ᱦᱚᱸ ᱵᱟᱭ ᱛᱟᱦᱮᱸ ᱠᱟᱱᱟ, ᱢᱮᱱᱠᱷᱟᱱ ᱩᱱᱠᱩ ᱫᱚ ᱟᱵᱚ ᱠᱷᱚᱱ ᱟᱹᱰᱤ ᱪᱮᱛᱟᱱ ᱨᱮᱠᱚ ᱨᱟᱠᱟᱵ ᱟᱠᱟᱱᱟ᱾ ᱡᱟᱥᱴ ᱩᱱᱠᱩ ᱫᱚ ᱟᱠᱚᱣᱟᱜ ᱴᱟᱭᱤᱢ ᱨᱮᱱᱟᱜ ᱠᱚ ᱤᱭᱩᱴᱤᱞᱟᱭᱤᱡᱽ ᱞᱟᱜᱼᱟ ᱠᱚ᱾ 24 ᱜᱷᱚᱱᱴᱟ ᱢᱟ ᱡᱚᱛᱚ ᱦᱚᱲ ᱢᱤᱫ ᱜᱮᱵᱚᱱ ᱧᱟᱢ ᱞᱟᱜᱼᱟ ᱛᱚ᱾ ᱪᱮ ᱚᱠᱚᱭ ᱠᱚᱢ ᱵᱮᱥᱤ ᱵᱚᱱ ᱧᱟᱢ ᱞᱮᱫᱟ? ᱩᱱᱤ ᱫᱚ 13 ᱜᱷᱚᱱᱴᱟ, ᱩᱱᱤ ᱫᱚ 48 ᱜᱷᱚᱱᱴᱟ ᱞᱮᱠᱟ ᱧᱟᱢᱟ? ᱵᱟᱝᱟ, ᱨᱮᱸᱜᱮᱡ ᱚᱨᱮᱡ ᱢᱤᱫ ᱜᱮᱵᱚᱱ ᱧᱟᱢ ᱞᱮᱫᱼᱟ ᱪᱮ? ᱢᱮᱱᱠᱷᱟᱱ ᱚᱱᱟ ᱩᱱᱠᱩ ᱤᱭᱩᱴᱤᱞᱟᱭᱤᱡᱽ ᱞᱟᱜᱼᱟ ᱠᱚ, ᱚᱱᱟ ᱥᱚᱢᱚᱭ ᱠᱚ ᱤᱭᱩᱴᱤᱞᱟᱭᱤᱡᱽ ᱞᱟᱜᱼᱟ ᱠᱚ, ᱚᱱᱟ ᱞᱟᱹᱜᱤᱫ ᱠᱚ ᱥᱮᱠᱨᱤᱯᱷᱟᱭᱤᱥ ᱟᱠᱟᱫᱼᱟ ᱠᱚ, ᱚᱱᱟ ᱛᱮᱜᱮ ᱱᱟᱦᱟᱜ ᱩᱱᱟᱹᱜ ᱪᱮᱛᱟᱱ ᱠᱚ ᱨᱟᱠᱟᱵ ᱟᱠᱟᱱᱟ᱾ ᱦᱮᱸ ᱥᱮ? ᱛᱚ ᱟᱯᱮ ᱦᱚᱸ ᱚᱱᱟ ᱥᱚᱢᱚᱭ ᱫᱚ ᱤᱭᱩᱴᱤᱞᱟᱭᱤᱡᱽ ᱯᱮ, ᱵᱮᱠᱟᱨ ᱠᱟᱹᱢᱤ ᱨᱮ ᱟᱞᱚ ᱯᱮ ᱞᱟᱜᱟᱣᱟ᱾ 24 ᱜᱷᱚᱱᱴᱟ ᱡᱚᱛᱚ ᱢᱮᱱᱟᱜᱼᱟ, ᱵᱮᱥ ᱠᱟᱹᱢᱤ ᱨᱮ ᱞᱟᱜᱟᱣ ᱯᱮ᱾ ᱚᱱᱟ ᱵᱮᱥ ᱠᱟᱹᱢᱤ ᱨᱮᱯᱮ ᱞᱟᱜᱟᱣ ᱞᱮᱠᱷᱟᱱ ᱜᱮ ᱟᱯᱮᱭᱟᱜ ᱢᱟᱱᱮ ᱥᱮᱬᱟ ᱥᱮᱬᱟ ᱥᱟᱦᱮᱵᱽ ᱛᱮᱧ ᱡᱟᱦᱟᱸ ᱞᱮᱠᱟ ᱠᱚ ᱵᱮᱱᱟᱣ ᱠᱟᱱᱟ, ᱚᱱᱠᱟ ᱜᱮ ᱟᱯᱮ ᱥᱮᱬᱟ ᱦᱚᱲ ᱯᱮ ᱵᱮᱱᱟᱜᱼᱟ᱾ ᱛᱚ ᱥᱚᱢᱚᱭ ᱟᱹᱰᱤ ᱜᱟᱱ ᱤᱭᱟᱹ ᱠᱟᱱ ᱜᱮᱭᱟ, 24 ᱜᱷᱚᱱᱴᱟ ᱡᱚᱛᱚ ᱴᱷᱮᱱ ᱜᱮ ᱢᱮᱱᱟᱜᱼᱟ᱾ ᱚᱱᱟ ᱥᱚᱢᱚᱭ ᱨᱮᱱᱟᱜ ᱤᱭᱩᱴᱤᱞᱟᱭᱡᱮᱥᱚᱱ ᱜᱮ᱾ ᱟᱫᱚ ᱚᱱᱟᱧ ᱢᱮᱱᱟ, ᱡᱟᱦᱟᱸ ᱞᱮᱠᱟ ᱡᱮᱢᱚᱱ ᱱᱚᱣᱟ ᱱᱚᱝᱠᱟᱛᱮ ᱯᱟᱨᱚᱢ ᱟᱠᱟᱱᱟ, ᱦᱩᱰᱤᱧ ᱦᱩᱰᱤᱧ ᱢᱩᱰᱩ ᱠᱟᱱᱟ ᱪᱮ ᱜᱟᱰᱟ ᱠᱟᱱᱟ? ᱜᱟᱰᱟ ᱜᱮ ᱪᱮ? ᱜᱟᱰᱟ ᱠᱟᱱᱟ᱾ ᱜᱟᱰᱟ ᱫᱷᱟᱨᱮ ᱨᱮ ᱪᱟᱞᱟᱜ ᱯᱮ, ᱜᱟᱰᱟ ᱫᱷᱟᱨᱮ ᱪᱟᱞᱟᱣ ᱠᱟᱛᱮ ᱫᱩᱲᱩᱵ ᱠᱚᱜ ᱯᱮ, 2-3 ᱜᱷᱚᱱᱴᱟ ᱫᱩᱲᱩᱵ ᱠᱚᱜ ᱯᱮ, ᱴᱷᱤᱠ ᱜᱮᱭᱟ? ᱚᱱᱠᱟ ᱫᱚ ᱫᱟᱜ ᱞᱤᱸᱡᱤᱱ ᱠᱟᱱ ᱜᱮᱭᱟ, ᱫᱟᱜ ᱞᱤᱸᱡᱤᱱ ᱠᱟᱱ ᱜᱮᱭᱟ ᱥᱮ? ᱮᱱᱠᱷᱟᱱ ᱫᱟᱜ ᱞᱤᱸᱡᱤᱱ ᱠᱟᱱ ᱠᱷᱟᱱ ᱚᱸᱰᱮ ᱧᱮᱞ ᱯᱮ ᱱᱟᱦᱟᱜ, 2 ᱜᱷᱚᱱᱴᱟ ᱯᱚᱨᱮ ᱫᱟᱜ ᱟᱹᱰᱤ ᱰᱷᱮᱨ ᱞᱤᱸᱡᱤ ᱯᱟᱨᱚᱢᱮᱱᱟ᱾ ᱤᱱᱟᱹᱠᱷᱟᱱ ᱛᱤᱱᱟᱹᱜ ᱢᱮᱱᱟᱵᱚᱱ ᱡᱮ ᱤᱧᱟᱹᱜ ᱛᱤᱨᱮ ᱛᱤᱱᱟᱹᱜ ᱫᱟᱜ ᱤᱧ ᱴᱷᱮᱱ ᱦᱮᱡ ᱮᱱᱟ, ᱛᱤᱱᱟᱹᱜ ᱵᱚᱱ ᱢᱮᱱᱟ? 2 ᱜᱷᱚᱱᱴᱟ ᱫᱩᱲᱩᱵ ᱯᱚᱨᱮ ᱛᱤᱱᱟᱹᱜ ᱵᱟᱹᱞᱴᱤᱧ ᱫᱚᱦᱚ ᱠᱮᱜᱼᱟ ᱪᱮ ᱛᱤᱱᱟᱹᱜ ᱤᱧ ᱫᱚᱦᱚ ᱠᱮᱜᱼᱟ? ᱢᱤᱫᱴᱮᱱ ᱦᱚᱸ ᱵᱟᱝ ᱪᱮ, ᱚᱱᱟ ᱢᱟ ᱫᱟᱜ ᱢᱟ ᱞᱤᱸᱡᱤᱱ ᱠᱟᱱ ᱜᱮᱭᱟ᱾ ᱛᱚ ᱚᱱᱟ ᱞᱟᱹᱜᱤᱫ ᱛᱮᱫᱚ ᱚᱸᱰᱮ ᱠᱷᱚᱱ ᱵᱷᱩᱨᱟᱹᱜ ᱦᱩᱭᱩᱜᱼᱟ ᱚᱱᱟ ᱵᱟᱹᱞᱴᱤᱱ ᱛᱮ, ᱛᱚᱵᱮ ᱡᱮ ᱵᱟᱝ ᱢᱮᱱᱟ ᱡᱮ ᱵᱟᱝᱟ ᱢᱤᱫ ᱵᱟᱹᱞᱴᱤᱱ ᱤᱧ ᱴᱷᱮᱱ ᱤᱭᱟᱹ ᱠᱮᱜᱼᱟᱹᱧ᱾ ᱚᱱᱠᱟ ᱴᱟᱭᱤᱢ ᱦᱚᱸ ᱚᱱᱠᱟᱱ ᱡᱤᱱᱤᱥ ᱠᱟᱱ ᱜᱮᱭᱟ᱾ ᱴᱟᱭᱤᱢ ᱫᱚ ᱡᱚᱛᱚ ᱦᱚᱲ ᱴᱷᱮᱱ ᱩᱱᱟᱹᱜ ᱜᱮ ᱢᱮᱱᱟᱜᱼᱟ, ᱯᱟᱨᱚᱢ ᱤᱫᱤᱜ ᱠᱟᱱ ᱜᱮᱭᱟ᱾ ᱟᱫᱚ ᱱᱟᱦᱟᱜ ᱡᱟᱦᱟᱸᱭ ᱚᱱᱮ ᱤᱭᱩᱴᱤᱞᱟᱭᱤᱡᱽ ᱠᱮᱜᱼᱟᱭ, ᱡᱟᱦᱟᱸᱭ ᱚᱱᱟᱭ ᱠᱟᱹᱢᱤ ᱨᱮ ᱟᱹᱜᱩ ᱠᱮᱜᱼᱟᱭ, ᱚᱱᱟ ᱜᱮ ᱥᱟᱹᱨᱤ ᱥᱚᱢᱚᱭ ᱫᱚ ᱠᱟᱱᱟ᱾ ᱵᱟᱠᱷᱟᱱ ᱢᱟ ᱚᱱᱠᱟ ᱤᱭᱟᱹ ᱤᱭᱟᱹᱛᱮ 60-70 ᱥᱟᱞ ᱚᱱᱠᱟ ᱡᱚᱛᱚ ᱵᱚᱱ ᱦᱟᱲᱟᱢᱚᱜ ᱜᱮᱭᱟ ᱵᱚᱱ ᱢᱤᱫ ᱫᱤᱱ ᱦᱤᱞᱳᱜ ᱱᱟᱦᱟᱜ᱾ ᱢᱟᱱᱮ 60-70 ᱥᱟᱞ ᱨᱮ ᱛᱤᱱᱟᱹᱜ ᱚᱱᱟ ᱟᱥᱞᱤ ᱫᱚ ᱱᱟᱦᱟᱜ ᱪᱮᱫ ᱮᱢ ᱮᱪᱤᱵᱷ ᱠᱮᱜᱼᱟ, ᱪᱮᱫ ᱮᱢ ᱠᱟᱹᱢᱤ ᱠᱮᱜᱼᱟ, ᱪᱮᱫ ᱟᱢᱟᱜ ᱮᱪᱤᱵᱷᱢᱮᱱᱴ ᱠᱟᱱᱟ, ᱚᱱᱟ ᱜᱮ ᱱᱟᱦᱟᱜ ᱟᱥᱚᱞ ᱥᱚᱢᱚᱭ ᱫᱚ ᱠᱟᱱᱟ᱾ ᱟᱨ ᱵᱟᱫ ᱵᱟᱹᱠᱤ ᱫᱚ ᱚᱱᱟ ᱫᱚ ᱥᱚᱢᱚᱭ ᱫᱚ ᱚᱱᱟ ᱫᱚ ᱵᱮᱠᱟᱨ ᱛᱮ ᱱᱟᱦᱟᱜ ᱛᱟᱢ ᱯᱟᱨᱚᱢᱮᱱᱟ᱾ ᱥᱚᱢᱚᱭ ᱫᱚᱢ ᱧᱟᱢ ᱞᱮᱫ ᱜᱮᱭᱟ ᱧᱟᱢ ᱫᱚ, ᱢᱮᱱᱠᱷᱟᱱ ᱵᱟᱝ ᱴᱷᱤᱠ ᱠᱟᱛᱮ ᱵᱟᱢ ᱩᱨᱩᱢ ᱫᱟᱲᱮᱭᱟᱜ ᱠᱟᱱᱟ ᱥᱚᱢᱚᱭ ᱪᱮᱫ ᱠᱟᱱᱟ ᱢᱮᱱᱛᱮ, ᱪᱮᱫ ᱥᱚᱢᱚᱭ ᱨᱮᱱᱟᱜ ᱤᱢᱯᱚᱨᱴᱮᱱᱥ ᱵᱟᱝ ᱤᱭᱟᱹᱛᱮ ᱱᱟᱦᱟᱜ ᱚᱱᱟ ᱫᱚ ᱚᱱᱠᱟ ᱛᱮᱜᱮ ᱯᱟᱨᱚᱢᱮᱱᱟ ᱱᱟᱦᱟᱜ ᱛᱟᱵᱚᱱ, ᱦᱮᱸ ᱥᱮ᱾ ᱛᱚ ᱛᱚ ᱱᱚᱜᱼᱚ ᱱᱚᱝᱠᱟᱱ ᱠᱟᱛᱷᱟ ᱠᱟᱱᱟ, ᱴᱟᱭᱤᱢ ᱨᱮᱱᱟᱜ ᱤᱢᱯᱚᱨᱴᱮᱱᱥ ᱪᱮ ᱤᱭᱟᱹ ᱫᱚ ᱠᱟᱱᱟ᱾ ᱟᱨ ᱱᱚᱣᱟ ᱠᱚᱨᱮᱱᱟᱜ ᱟᱹᱰᱤ ᱤᱭᱟᱹ ᱢᱮᱱᱟᱜ ᱜᱮᱭᱟ᱾ ᱟᱫᱚ ᱛᱮᱦᱮᱧ ᱢᱟ ᱠᱷᱟᱴᱚ ᱢᱟᱪᱷᱟ ᱛᱮᱜᱮ ᱞᱟᱹᱭ ᱦᱩᱭᱩᱜ ᱠᱟᱱᱟ, ᱪᱮᱫ ᱞᱮᱠᱟ ᱴᱟᱭᱤᱢ ᱠᱚᱵᱚᱱ ᱵᱟᱧᱪᱟᱣᱟ, ᱤᱭᱟᱹ ᱠᱚ ᱟᱹᱰᱤ ᱠᱤᱪᱷᱩ ᱢᱮᱱᱟᱜ ᱜᱮᱭᱟ, ᱪᱮᱫ ᱞᱮᱠᱟ ᱨᱮᱵᱚᱱ ᱤᱭᱟᱹᱭᱟ᱾ ᱟᱫᱚ ᱢᱟᱱᱮ ᱵᱮᱥ ᱠᱟᱹᱢᱤ ᱨᱮᱵᱚᱱ ᱞᱟᱜᱟᱣ ᱢᱟ, ᱚᱱᱟ ᱤᱭᱩᱴᱤᱞᱟᱭᱤᱡᱽ ᱢᱟᱵᱚᱱ, ᱦᱮᱸ ᱥᱮ᱾ ᱡᱟᱦᱟᱱᱟᱜ ᱠᱟᱹᱢᱤ ᱨᱮᱜᱮ ᱵᱮᱥ ᱠᱟᱹᱢᱤ ᱨᱮ, ᱡᱟᱦᱟᱸ ᱨᱮ ᱤᱱᱴᱟᱨᱮᱥᱴ ᱢᱮᱱᱟᱜᱼᱟ᱾ ᱡᱩᱫᱤ ᱵᱚᱞ ᱠᱷᱮᱞ ᱠᱷᱟᱱ ᱵᱚᱱ ᱞᱟᱜᱟᱜᱼᱟ, ᱵᱚᱞ ᱠᱷᱮᱞ ᱢᱟ, ᱞᱮᱠᱤᱱ ᱵᱚᱞ ᱠᱷᱮᱞ ᱫᱚ ᱱᱚᱣᱟ ᱠᱷᱟᱹᱞᱤ ᱨᱟᱹᱥᱠᱟᱹ ᱞᱟᱹᱜᱤᱫ ᱫᱚ ᱵᱟᱝᱜᱮ, ᱟᱹᱞᱤᱧᱟᱜ ᱢᱮᱱ ᱫᱚ᱾ ᱨᱟᱹᱥᱠᱟᱹ ᱞᱟᱹᱜᱤᱫ ᱫᱚ ᱠᱮᱨᱤᱭᱟᱨ ᱵᱮᱱᱟᱣ ᱞᱟᱹᱜᱤᱫ ᱪᱟᱞᱟᱜ ᱢᱟ, ᱥᱮᱬᱟ ᱥᱮᱬᱟ ᱥᱴᱮᱴ ᱞᱮᱵᱮᱞ ᱵᱚᱱ ᱪᱟᱞᱟᱜ ᱢᱟ, ᱢᱳᱦᱚᱱ ᱵᱟᱜᱟᱱ, ᱤᱥᱴ ᱵᱮᱝᱜᱚᱞ, ᱪᱮ ᱥᱮᱬᱟ ᱥᱮᱬᱟ ᱤᱱᱰᱤᱭᱟᱱ ᱴᱤᱢ ᱨᱮᱵᱚᱱ ᱠᱷᱮᱞ ᱢᱟ, ᱚᱱᱠᱟ ᱵᱚᱱ ᱵᱮᱱᱟᱜ ᱢᱟ᱾ ᱢᱟᱱᱮ ᱠᱷᱟᱨᱟᱯ ᱡᱤᱱᱤᱥ ᱫᱚ ᱵᱟᱝ ᱠᱟᱱᱟ, ᱵᱚᱞ ᱠᱷᱮᱞ ᱦᱚᱸ ᱪᱮ ᱤᱭᱟᱹ ᱠᱷᱮᱞ ᱦᱚᱸ ᱵᱟᱝ ᱠᱟᱱᱟ᱾ ᱛᱚ ᱡᱟᱦᱟᱱᱟᱜ ᱜᱮᱵᱚᱱ ᱤᱭᱟᱹᱭ ᱢᱟ, ᱡᱟᱦᱟᱱᱟᱜ ᱜᱮ ᱴᱟᱭᱤᱢ ᱵᱚᱱ ᱤᱭᱩᱡᱽ ᱢᱟ, ᱚᱱᱟᱨᱮ ᱵᱮᱥᱛᱚ ᱵᱚᱱ ᱛᱟᱦᱮᱱ ᱢᱟ᱾ ᱟᱨ ᱚᱱᱟ ᱵᱮᱥ ᱡᱩᱫᱤ ᱥᱚᱢᱚᱭ ᱵᱚᱱ ᱞᱟᱜᱟᱜᱼᱟ, 24 ᱜᱷᱚᱱᱴᱟ ᱡᱩᱫᱤ ᱚᱱᱟ ᱵᱟᱨᱮ ᱛᱮᱵᱚᱱ ᱩᱭᱦᱟᱹᱨ ᱞᱮᱠᱷᱟᱱ ᱟᱹᱰᱤ ᱯᱟᱨᱯᱷᱮᱠᱴᱚᱜ ᱜᱮᱭᱟ ᱵᱚᱱ᱾ ᱯᱷᱳᱠᱟᱥ ᱫᱚᱨᱠᱟᱨ ᱠᱟᱱᱟ᱾ ᱯᱷᱳᱠᱟᱥ ᱞᱮᱱᱠᱷᱟᱱ ᱜᱮ ᱚᱱᱟ ᱵᱮᱥᱚᱜᱚᱜᱼᱟ᱾ ᱯᱷᱳᱠᱟᱥ ᱢᱟᱱᱮ ᱢᱤᱫ ᱴᱷᱮᱱ ᱦᱚᱪᱚ᱾ ᱡᱩᱫᱤ ᱥᱟᱭᱮᱱᱥ ᱜᱤᱫᱽᱨᱟᱹ ᱠᱚ ᱢᱮᱱᱟᱜ ᱵᱚᱱᱟ, ᱮᱸᱰᱮᱠᱷᱟᱱ ᱱᱚᱣᱟ ᱯᱮ ᱵᱟᱲᱟᱭ ᱧᱚᱜ ᱜᱮᱭᱟ ᱱᱟᱦᱟᱜ ᱠᱟᱹᱡ ᱫᱚ᱾ ᱢᱟᱭᱠᱨᱳᱥᱠᱳᱯ ᱢᱤᱫᱴᱮᱡ ᱛᱟᱦᱮᱱᱟ, ᱱᱤᱱᱟᱹᱜ ᱢᱟᱨᱟᱝ ᱜᱞᱟᱥ ᱤᱭᱟᱹ ᱧᱮᱞ ᱠᱟᱜ ᱯᱮ ᱪᱮ? ᱚᱸᱰᱮ ᱱᱟᱦᱟᱜ ᱡᱩᱫᱤ ᱚᱱᱮ ᱪᱟᱸᱫᱚ ᱛᱟᱨᱟᱥ ᱡᱩᱫᱤᱢ ᱞᱟᱜᱟᱣᱟ, ᱢᱤᱫ ᱴᱷᱮᱱ ᱦᱚᱪᱚᱭᱟᱵᱚᱱ, ᱟᱨ ᱞᱟᱛᱟᱨ ᱚᱱᱛᱮ ᱠᱟᱜᱚᱡᱽ ᱛᱟᱱᱟᱜ ᱵᱚᱱ ᱫᱚᱦᱚᱭᱟ, ᱚᱱᱟ ᱦᱚᱸ ᱡᱩᱞᱩᱜᱼᱟ᱾ ᱪᱮᱫᱟᱜ ᱡᱩᱞᱩᱜᱼᱟ? ᱟᱡᱟᱜ ᱡᱟᱦᱟᱸ ᱛᱤᱱᱟᱹᱜ ᱚᱸᱰᱮᱱᱟᱜ ᱛᱟᱨᱟᱥ ᱦᱤᱡᱩᱜ ᱠᱟᱱᱟ, ᱚᱱᱟ ᱢᱤᱫ ᱴᱷᱮᱱ ᱦᱚᱪᱚ ᱠᱮᱜᱼᱟ ᱵᱚᱱ᱾ ᱚᱱᱠᱟᱜᱮ ᱟᱵᱚᱣᱟᱜ ᱥᱚᱢᱚᱭ ᱦᱚᱸ ᱪᱮ ᱟᱵᱚᱣᱟᱜ ᱠᱟᱹᱢᱤ ᱩᱭᱦᱟᱹᱨ, ᱠᱟᱹᱢᱤ ᱦᱚᱨᱟ ᱠᱚ ᱡᱩᱫᱤ ᱢᱤᱫ ᱴᱷᱮᱱᱚᱜ ᱵᱚᱱ ᱪᱮ, ᱚᱱᱟ ᱛᱮᱦᱚᱸ ᱚᱱᱟ ᱟᱹᱰᱤ ᱠᱤᱪᱷᱩᱭ ᱟᱹᱜᱩ ᱫᱟᱲᱮᱭᱟᱜᱼᱟ᱾ ᱯᱷᱳᱠᱟᱥ, ᱠᱚᱱᱥᱮᱱᱴᱨᱮᱥᱚᱱ, ᱚᱱᱟ ᱟᱹᱜᱩᱭ ᱢᱟ, ᱦᱟᱱᱛᱮ ᱱᱟᱛᱮ ᱥᱚᱢᱚᱭ ᱟᱞᱚᱵᱚᱱ ᱵᱮᱨᱵᱟᱫᱽ ᱢᱟ᱾ ᱤᱱᱟᱹ ᱠᱷᱟᱱ ᱜᱮ ᱟᱹᱰᱤ ᱠᱤᱪᱷᱩ ᱵᱚᱱ ᱮᱪᱤᱵᱷᱢᱮᱱᱴ ᱫᱟᱲᱮᱭᱟᱜᱼᱟ ᱵᱚᱱ, ᱟᱹᱰᱤ ᱠᱤᱪᱷᱩ ᱵᱚᱱ ᱧᱟᱢ ᱫᱟᱲᱮᱭᱟᱜᱼᱟ ᱵᱚᱱ᱾ ᱟᱫᱚ ᱚᱱᱟ ᱥᱚᱢᱚᱭ ᱠᱚᱵᱚᱱ ᱤᱭᱟᱹᱭ ᱢᱟ, ᱫᱚᱦᱚᱭ ᱢᱟ ᱛᱟᱵᱚᱱ, ᱥᱚᱢᱚᱭ ᱠᱚ ᱚᱱᱟ ᱨᱮᱱᱟᱜ ᱤᱢᱯᱚᱨᱴᱮᱱᱥ ᱵᱚᱱ ᱵᱩᱡᱷᱟᱹᱣ ᱢᱟᱵᱚᱱ᱾ ᱥᱴᱩᱰᱮᱱᱴ ᱞᱟᱭᱤᱯᱷ ᱫᱚ ᱟᱹᱰᱤ ᱤᱭᱟᱹ ᱠᱟᱱᱟ, ᱚᱱᱟᱜᱮ ᱢᱮᱱ ᱠᱟᱹᱢᱤ ᱥᱴᱩᱰᱮᱱᱴ ᱞᱟᱭᱤᱯᱷ ᱨᱮᱫᱚ ᱯᱟᱲᱦᱟᱜ ᱠᱟᱱᱟ᱾ ᱡᱟᱦᱟᱸᱭ ᱠᱟᱹᱢᱤ ᱦᱚᱲᱟᱜ ᱠᱚᱫᱚ ᱠᱟᱹᱢᱤ ᱠᱟᱱᱟ᱾ ᱡᱚᱛᱚ ᱥᱴᱮᱡᱽ ᱣᱟᱭᱤᱡᱽ ᱱᱟᱦᱟᱜ ᱢᱮᱱᱟᱜᱼᱟ, ᱡᱚᱛᱚ ᱦᱚᱲ ᱵᱷᱮᱜᱟᱨ ᱵᱷᱮᱜᱟᱨ, ᱦᱮᱸ ᱪᱮ? ᱚᱱᱟ ᱠᱟᱹᱡ ᱤᱭᱟᱹᱭ ᱢᱟ ᱛᱟᱵᱚᱱ, ᱡᱟᱦᱟᱸ ᱰᱤᱭᱩᱴᱤ ᱠᱟᱱᱟ ᱚᱱᱟ ᱵᱚᱱ ᱰᱤᱭᱩᱴᱤ ᱢᱟ᱾ ᱯᱟᱲᱦᱟᱜ ᱠᱚᱫᱚ ᱯᱟᱲᱦᱟᱜ ᱡᱚᱠᱷᱚᱡ ᱫᱚ ᱯᱟᱲᱦᱟᱜ ᱢᱟ ᱛᱟᱵᱚᱱ ᱠᱷᱩᱵ᱾ ᱮᱱᱮᱡ ᱵᱮᱲᱟ ᱛᱟᱦᱮᱸ ᱠᱟᱱᱟ ᱡᱚᱠᱷᱚᱡ ᱫᱚ ᱮᱱᱮᱡ ᱢᱟ᱾ ᱮᱱᱮᱡ ᱦᱚᱸ ᱫᱚᱨᱠᱟᱨ ᱜᱮ, ᱵᱟᱝ ᱠᱟᱛᱷᱟ ᱫᱚ ᱵᱟᱝ ᱠᱟᱱᱟ᱾ ᱮᱱᱮᱡ ᱦᱚᱸ ᱫᱚᱨᱠᱟᱨ ᱠᱟᱱ ᱜᱮᱭᱟ, ᱵᱤᱱᱟᱹ ᱮᱱᱮᱡ ᱛᱮᱦᱚᱸ ᱵᱟᱭ ᱜᱟᱱᱚᱜᱼᱟ᱾ ᱪᱤᱠᱟᱹᱛᱮ ᱟᱵᱚ ᱫᱚ ᱱᱟᱦᱟᱜ ᱱᱚᱣᱟ ᱯᱨᱟᱠᱨᱤᱛᱤᱠ ᱨᱮ ᱢᱮᱱᱟᱜ ᱵᱚᱱᱟ ᱫᱚ, ᱫᱷᱤᱨᱤ ᱫᱟᱨᱮ ᱠᱚ ᱡᱟᱦᱟᱸ ᱞᱮᱠᱟ ᱚᱱᱠᱟ ᱦᱚᱸ ᱢᱤᱫᱴᱮᱱ ᱦᱚᱲ ᱦᱚᱸ ᱠᱟᱱᱟ ᱵᱚᱱ ᱚᱱᱠᱟ ᱦᱚᱸ᱾ ᱩᱱᱤᱭᱟᱜ ᱦᱚᱸ ᱱᱤᱰᱥ ᱢᱮᱱᱟᱜᱼᱟ, ᱵᱟᱭᱳᱞᱚᱡᱤᱠᱟᱞ ᱱᱤᱰᱥ ᱢᱮᱱᱟᱜᱼᱟ᱾ ᱵᱟᱭᱳᱞᱚᱡᱤᱠᱟᱞ ᱱᱤᱰᱥ ᱫᱚ ᱢᱮᱱᱟᱜᱼᱟ ᱡᱮᱢᱚᱱ ᱡᱟᱹᱯᱤᱫ᱾ ᱡᱟᱹᱯᱤᱫ ᱡᱟᱦᱟᱸ ᱛᱤᱱᱟᱹᱜ ᱜᱷᱚᱱᱴᱟ ᱫᱚᱨᱠᱟᱨ, ᱤᱱᱟᱹᱜ ᱫᱚ ᱡᱟᱹᱯᱤᱫ ᱫᱚᱨᱠᱟᱨ ᱠᱟᱱ ᱜᱮᱭᱟ᱾ 6 ᱜᱷᱚᱱᱴᱟ ᱡᱟᱹᱯᱤᱫ ᱫᱚᱨᱠᱟᱨ ᱠᱟᱱᱟ ᱢᱤᱱᱤᱢᱟᱢ, ᱢᱟᱱᱮ 6 ᱜᱷᱚᱱᱴᱟ ᱫᱚᱨᱠᱟᱨ ᱠᱟᱱᱟ, ᱤᱱᱟᱹᱜ ᱫᱚ ᱡᱟᱹᱯᱤᱫ ᱢᱟᱜᱮ᱾ ᱦᱮᱸ ᱪᱮ, 6 ᱜᱷᱚᱱᱴᱟ ᱠᱷᱚᱱ ᱡᱩᱫᱤ ᱵᱟᱹᱲᱛᱤᱢ ᱡᱟᱹᱯᱤᱫᱮᱜᱼᱟ, ᱚᱱᱟ ᱠᱷᱟᱱ ᱫᱚ ᱚᱱᱟ ᱫᱚ ᱢᱟᱱᱮ ᱟᱢᱟᱜ ᱥᱚᱢᱚᱭ ᱜᱮᱢ ᱵᱮᱨᱵᱟᱫᱮᱜᱼᱟ᱾ 6 ᱜᱷᱚᱱᱴᱟ ᱜᱮᱵᱚᱱ ᱡᱟᱹᱯᱤᱫ ᱢᱟ᱾ ᱚᱱᱟ ᱫᱚ ᱢᱟᱱᱮ ᱟᱵᱚᱣᱟᱜ ᱵᱟᱭᱳᱞᱚᱡᱤᱠᱮᱞ ᱱᱤᱰᱥ ᱠᱚ ᱢᱮᱛᱟᱜᱟᱜᱼᱟ, ᱪᱮ ᱦᱚᱲᱢᱚ ᱵᱮᱥ ᱫᱚᱦᱚ ᱞᱟᱹᱜᱤᱫ ᱚᱱᱟ ᱫᱚᱨᱠᱟᱨᱟ᱾ ᱵᱟᱠᱷᱟᱱ ᱨᱩᱣᱟᱹᱜ ᱟᱵᱚᱱ, ᱵᱟᱠᱷᱟᱱ ᱟᱨᱦᱚᱸ ᱡᱟᱹᱥᱛᱤ ᱥᱚᱢᱚᱭ ᱞᱟᱜᱟᱜ ᱛᱟᱵᱚᱱ᱾ ᱨᱩᱣᱟᱹᱭᱮᱱ ᱠᱷᱟᱱ ᱡᱩᱫᱤ ᱢᱤᱫ ᱦᱟᱯᱛᱟᱢ ᱨᱩᱣᱟᱹᱭᱮᱱᱟ, ᱤᱱᱟᱹᱠᱷᱟᱱ ᱛᱤᱱᱟᱹᱜ ᱯᱟᱲᱦᱟᱜ ᱨᱮᱱᱟᱜ ᱛᱟᱵᱚᱱ, ᱚᱱᱟ ᱵᱟᱢ ᱯᱟᱲᱦᱟᱣ ᱫᱟᱲᱮᱭᱟᱜᱼᱟ᱾ ᱛᱚ ᱚᱱᱟ ᱦᱚᱲᱢᱚ ᱠᱚᱦᱚᱸ ᱫᱷᱮᱭᱟᱱ ᱫᱚᱦᱚ ᱫᱚᱨᱠᱟᱨ ᱠᱟᱱᱟ᱾ ᱛᱚ ᱚᱱᱠᱟᱱᱟᱜ ᱤᱭᱟᱹ ᱠᱟᱛᱮᱫ, ᱨᱩᱴᱤᱱ ᱣᱮ ᱠᱟᱛᱮᱫ ᱧᱮᱞ ᱢᱟ, ᱛᱤᱱᱟᱹᱜ ᱡᱟᱹᱯᱤᱫ ᱫᱚᱨᱠᱟᱨ ᱠᱟᱱᱟ, ᱛᱤᱱᱟᱹᱜ ᱥᱚᱢᱚᱭ ᱮᱢ ᱫᱚᱨᱠᱟᱨ ᱠᱟᱱᱟ᱾ ᱚᱱᱟ ᱠᱚ ᱠᱷᱟᱹᱞᱤ ᱜᱤᱫᱽᱨᱟᱹ ᱡᱮᱦᱮᱛᱩ 12 ᱜᱷᱚᱱᱴᱟ ᱵᱚᱱ ᱡᱟᱹᱯᱤᱫ ᱛᱟᱦᱮᱸᱫ, ᱡᱟᱹᱯᱤᱫ ᱟᱨ ᱡᱟᱹᱯᱤᱫ ᱜᱮᱵᱚᱱ ᱛᱟᱦᱮᱱ ᱛᱟᱦᱮᱸᱫ᱾ ᱟᱨ ᱱᱤᱛᱚᱜ ᱚᱱᱠᱟ ᱡᱩᱫᱤ ᱵᱚᱱ ᱡᱟᱹᱯᱤᱫᱟ, ᱪᱮ ᱦᱟᱱᱮ ᱠᱩᱢᱵᱷᱚᱠᱚᱨᱱᱚ ᱞᱮᱠᱟ ᱵᱚᱱ ᱡᱟᱹᱯᱤᱫ ᱠᱟᱜᱼᱟ, ᱤᱱᱟᱹᱠᱷᱟᱱ ᱫᱚ ᱯᱟᱞᱮ ᱟᱵᱚᱣᱟᱜ ᱡᱟᱦᱟᱸ ᱠᱩᱠᱢᱩ ᱵᱚᱱ ᱩᱭᱦᱟᱹᱨᱮᱜᱼᱟ, ᱠᱩᱠᱢᱩ ᱵᱟᱭ ᱯᱩᱨᱟᱹᱜᱼᱟ᱾ ᱟᱫᱚ ᱱᱤᱝᱠᱟᱹ ᱫᱷᱟᱨᱟ ᱜᱮ ᱛᱮᱦᱮᱧᱟᱜ ᱱᱟᱦᱟᱜ ᱛᱟᱵᱚᱱ ᱥᱚᱢᱚᱭ ᱠᱚᱦᱚᱸ ᱠᱟᱹᱡ ᱠᱚᱢ ᱜᱮᱭᱟ, ᱟᱹᱰᱤ ᱠᱤᱪᱷᱩ ᱵᱟᱹᱲᱛᱤ ᱦᱚᱸ ᱢᱮᱱᱟᱜ ᱜᱮᱭᱟ, ᱟᱹᱰᱤ ᱰᱷᱮᱨ ᱵᱚᱠᱛᱟ ᱠᱚ ᱢᱮᱱᱟᱜ ᱠᱚᱜᱮᱭᱟ ᱱᱟᱦᱟᱜ᱾ ᱟᱫᱚ ᱱᱟᱦᱟᱜ ᱩᱱᱟᱹᱜ ᱴᱟᱭᱤᱢ ᱠᱚ ᱱᱟᱦᱟᱜ ᱵᱟᱭ ᱯᱟᱨᱢᱤᱴᱮᱫ ᱵᱚᱱᱟ ᱛᱮᱦᱮᱧ ᱢᱟ ᱱᱟᱦᱟᱜ᱾ ᱟᱨ ᱞᱮᱴ ᱠᱚᱛᱮ ᱦᱚᱸᱞᱮ ᱦᱮᱡ ᱟᱠᱟᱱᱟ, ᱟᱨᱦᱚᱸ ᱱᱟᱦᱟᱜ ᱵᱟᱨᱭᱟ ᱥᱮᱱᱴᱟᱨ ᱞᱮ ᱪᱟᱞᱟᱜᱼᱟ ᱱᱤᱛᱚᱜ ᱱᱟᱦᱟᱜ᱾ ᱟᱨ ᱱᱟᱦᱟᱜ ᱱᱤᱛᱚᱜ ᱦᱟᱱᱛᱮ ᱜᱚᱢᱠᱮ ᱛᱟᱠᱚ ᱠᱚ ᱢᱮᱱᱟᱜ ᱠᱚᱣᱟ ᱛᱟᱵᱚᱱ ᱱᱟᱦᱟᱜ, ᱩᱱᱠᱩ ᱠᱚ ᱱᱟᱦᱟᱜ ᱟᱹᱛᱩ ᱦᱚᱲ ᱥᱟᱞᱟᱜ ᱠᱚ ᱜᱟᱯᱟᱞ ᱢᱟᱨᱟᱜᱼᱟ᱾ ᱟᱫᱚ ᱯᱟᱹᱴᱷᱩᱣᱟᱹ ᱠᱚ ᱥᱟᱞᱟᱜ ᱫᱚ ᱱᱤᱝᱠᱟᱹ ᱫᱷᱟᱨᱟ ᱜᱮᱞᱤᱧ ᱟᱹᱞᱤᱧ ᱥᱮᱫ ᱯᱟᱦᱴᱟ ᱥᱮᱫ ᱠᱷᱚᱱ ᱫᱚ ᱛᱟᱦᱮᱱᱟ᱾ ᱟᱨ ᱵᱟᱹᱲᱛᱤ ᱜᱟᱯᱟᱞᱢᱟᱨᱟᱣ ᱞᱟᱹᱜᱤᱫ ᱛᱮ ᱟᱵᱚ ᱠᱚ ᱥᱟᱞᱟᱜ ᱟᱵᱚᱨᱮᱱ ᱚᱞ ᱤᱱᱰᱤᱭᱟ ᱨᱮᱱ ᱥᱩᱛᱨᱮᱛ ᱜᱚᱢᱠᱮ ᱛᱟᱞᱮ ᱥᱳᱥᱟᱭᱴᱤ ᱨᱮᱱ ᱨᱟᱢᱦᱚᱨᱤ ᱵᱟᱥᱠᱮ ᱥᱟᱨ ᱛᱟᱹᱠᱤᱱ, ᱟᱞᱮ ᱨᱮᱱ ᱞᱤᱰᱟᱨ ᱦᱚᱸ ᱠᱟᱱᱟ ᱠᱤᱱ, ᱜᱟᱨᱡᱮᱱ ᱦᱚᱸ ᱠᱟᱱᱟ ᱠᱤᱱ, ᱟᱨ ᱢᱟᱱᱮ ᱤᱭᱟᱹ ᱦᱚᱸ ᱠᱟᱱᱟ, ᱜᱩᱨᱩ ᱦᱚᱸ ᱠᱟᱱᱟ ᱠᱤᱱ, ᱡᱚᱛᱚ ᱨᱚᱠᱚᱢ ᱢᱟᱱᱮ᱾ ᱟᱨ ᱩᱱᱠᱤᱱᱟᱜ ᱤᱭᱟᱹ ᱛᱮᱜᱮᱞᱮ ᱦᱚᱨ ᱰᱟᱦᱟᱨ ᱟᱠᱟᱫ ᱞᱮ, ᱩᱱᱠᱤᱱᱟᱜ ᱫᱤᱥ ᱦᱩᱫᱤᱥ ᱛᱮᱜᱮᱞᱮ ᱛᱟᱲᱟᱢ ᱟᱠᱟᱫ ᱞᱮ᱾ ᱟᱨ ᱩᱱᱠᱤᱱ ᱜᱮᱞᱮ ᱯᱟᱸᱡᱟᱭᱮᱫ ᱠᱤᱱᱟᱞᱮ᱾ ᱩᱱᱠᱤᱱ ᱡᱟᱦᱟᱸ ᱦᱚᱨ ᱠᱤᱱ ᱫᱮᱠᱷᱟᱣ ᱟᱞᱮ ᱠᱟᱱᱟ, ᱚᱱᱟ ᱦᱚᱨ ᱛᱮᱜᱮ ᱟᱞᱮ ᱞᱮ ᱪᱟᱞᱟᱜ ᱠᱟᱱᱟᱞᱮ ᱟᱨ ᱞᱮ ᱪᱟᱞᱟᱜᱼᱟ᱾ ᱟᱨ ᱱᱚᱜᱼᱚ ᱱᱚᱝᱠᱟᱱᱟᱜ ᱩᱱᱠᱤᱱᱟᱜ ᱦᱚᱨ ᱰᱟᱦᱟᱨ ᱛᱮᱜᱮ ᱱᱚᱜᱼᱚ ᱱᱚᱝᱠᱟᱱᱟᱜ ᱮᱰᱩᱠᱮᱥᱚᱱ ᱥᱮᱱᱴᱟᱨ ᱠᱚᱫᱚ ᱩᱭᱦᱟᱹᱨ ᱟᱠᱟᱱᱟ ᱪᱮ ᱤᱭᱟᱹ ᱟᱠᱟᱱᱟ᱾ ᱟᱫᱚ ᱚᱱᱟ ᱠᱚᱨᱮ ᱥᱟᱹᱨᱤ ᱠᱩᱠᱢᱩ ᱥᱟᱹᱨᱤ ᱦᱚᱪᱚ ᱪᱮ ᱚᱱᱟ ᱨᱮᱵᱚᱱ ᱪᱮᱫ ᱞᱮᱠᱟ ᱨᱮᱵᱚᱱ ᱡᱚ ᱵᱟᱦᱟ ᱦᱚᱪᱚᱭᱟ, ᱚᱱᱟ ᱫᱚ ᱟᱵᱚ ᱥᱟᱱᱟᱢ ᱦᱚᱲᱟᱜ ᱜᱚᱲᱚ ᱜᱚᱯᱚᱲᱚ ᱫᱚᱨᱠᱟᱨᱟ᱾ ᱮᱠᱞᱟ ᱜᱚᱲᱚ ᱜᱚᱯᱚᱲᱚ ᱫᱚ ᱵᱟᱭ ᱜᱟᱱᱚᱜᱼᱟ, ᱢᱤᱫ ᱯᱟᱦᱴᱟ ᱩᱭᱦᱟᱹᱨ ᱫᱚ ᱵᱟᱭ ᱜᱟᱱᱚᱜᱼᱟ᱾ ᱟᱹᱠᱤᱱ ᱠᱤᱱ ᱩᱭᱦᱟᱹᱨ ᱟᱠᱟᱫ ᱡᱩᱫᱤ, ᱤᱱᱟᱹᱠᱷᱟᱱ ᱟᱹᱠᱤᱱᱟᱜ ᱩᱭᱦᱟᱹᱨ ᱮᱠᱞᱟ ᱛᱮᱫᱚ ᱱᱟᱦᱟᱜ ᱵᱟᱭ ᱜᱟᱱᱚᱜᱼᱟ᱾ ᱟᱵᱚ ᱦᱚᱸ ᱡᱚᱵ ᱛᱚᱠ ᱵᱟᱵᱚᱱ ᱜᱚᱲᱚ ᱟᱹᱠᱤᱱᱟ, ᱟᱹᱠᱤᱱ ᱵᱮᱥ ᱠᱤᱱ ᱩᱭᱦᱟᱹᱨ ᱟᱠᱟᱫ, ᱵᱮᱥ ᱦᱚᱨ ᱠᱤᱱ ᱫᱮᱠᱷᱟᱣ ᱟᱠᱟᱫ ᱵᱚᱱᱟ, ᱚᱱᱟ ᱦᱚᱨ ᱛᱮᱵᱚᱱ ᱯᱟᱸᱡᱟᱭᱟ᱾ ᱟᱨ ᱩᱱᱠᱤᱱᱟᱜ ᱤᱭᱟᱹ ᱛᱮᱵᱚᱱ, ᱠᱟᱛᱷᱟ ᱠᱚᱵᱚᱱ ᱠᱟᱱᱦᱮᱲ ᱧᱚᱜᱟᱵᱚᱱ, ᱟᱸᱡᱚᱢ ᱧᱚᱜᱟᱵᱚᱱ, ᱤᱱᱟᱹ ᱠᱷᱟᱱ ᱜᱮ ᱢᱟᱲᱟᱝ ᱥᱮᱫ ᱟᱨᱦᱚᱸ ᱵᱚᱱ ᱞᱟᱦᱟᱜ ᱟᱵᱚᱱ᱾ ᱩᱱᱠᱤᱱ ᱦᱚᱸ ᱟᱵᱚ ᱞᱮᱠᱟ ᱱᱚᱝᱠᱟᱱ ᱟᱹᱛᱩ ᱫᱤᱥᱚᱢ ᱨᱮᱱ ᱦᱚᱲ ᱠᱟᱱ ᱜᱮᱭᱟ ᱠᱤᱱ, ᱢᱮᱱᱠᱷᱟᱱ ᱟᱹᱰᱤ ᱱᱤᱛᱚᱜ ᱪᱮᱛᱟᱱ ᱨᱮᱜᱮ ᱢᱮᱱᱟᱜ ᱠᱤᱱᱟ, ᱪᱮᱛᱟᱱ ᱨᱮᱠᱤᱱ ᱨᱟᱠᱟᱵ ᱟᱠᱟᱱᱟ᱾ ᱛᱚ ᱱᱚᱣᱟ ᱠᱚᱫᱚ ᱩᱱᱠᱤᱱᱟᱜ ᱫᱤᱥ ᱦᱩᱫᱤᱥ ᱠᱚᱦᱚᱸ ᱟᱹᱰᱤ ᱫᱚᱨᱠᱟᱨᱟ, ᱡᱮ ᱟᱵᱚ ᱥᱚᱢᱟᱡᱽ ᱪᱮᱫ ᱞᱮᱠᱟᱨᱮ, ᱟᱹᱰᱤ ᱫᱤᱥᱚᱢ ᱠᱤᱱ ᱫᱟᱬᱟ ᱟᱠᱟᱫᱼᱟ, ᱜᱚᱴᱟ ᱠᱤᱱ ᱫᱟᱬᱟ ᱟᱠᱟᱫᱼᱟ, ᱵᱮᱝᱜᱚᱞ, ᱩᱛᱛᱚᱨ ᱯᱨᱚᱫᱮᱥ, ᱜᱚᱴᱟ ᱟᱹᱰᱤ ᱟᱹᱰᱤ ᱡᱟᱭᱜᱟ ᱨᱮ, ᱦᱟᱭᱫᱨᱟᱵᱟᱫᱽ ᱠᱚᱠᱤᱱ ᱛᱟᱦᱮᱸᱭᱟ, ᱜᱚᱴᱟ ᱟᱹᱰᱤ ᱡᱟᱭᱜᱟ ᱨᱮ᱾ ᱛᱚ ᱟᱹᱰᱤ ᱚᱸᱰᱮᱱᱟᱜ ᱟᱹᱛᱩ ᱫᱤᱥᱚᱢ ᱴᱷᱮᱱ ᱠᱷᱚᱱ, ᱢᱟᱱᱮ ᱵᱟᱡᱟᱨ ᱴᱷᱮᱱ ᱠᱷᱚᱱ ᱜᱚᱴᱟ ᱠᱤᱱ ᱧᱮᱞ ᱟᱹᱜᱩ ᱟᱠᱟᱫᱼᱟ, ᱥᱴᱟᱰᱤ ᱟᱠᱟᱫ ᱠᱤᱱ, ᱚᱱᱟ ᱠᱚ ᱱᱟᱦᱟᱜ ᱠᱤᱱ ᱥᱮᱭᱟᱨᱟ ᱛᱟᱵᱚᱱ᱾ ᱟᱨ ᱫᱤᱥ ᱦᱩᱫᱤᱥ ᱪᱮ ᱚᱱᱟ ᱤᱭᱟᱹ ᱠᱤᱱ ᱩᱫᱩᱜ ᱟᱵᱚᱱᱟ ᱦᱚᱨ ᱠᱚ ᱱᱟᱦᱟᱜ, ᱚᱱᱟ ᱠᱚᱵᱚᱱ ᱯᱟᱸᱡᱟᱭ ᱢᱟᱵᱚᱱ᱾ ᱩᱱᱠᱤᱱᱟᱜ ᱠᱟᱛᱷᱟ ᱟᱸᱡᱚᱢ ᱱᱤᱦᱟᱹᱛᱤ ᱟᱵᱚ ᱞᱟᱦᱟᱱᱛᱤ ᱦᱚᱨ ᱛᱮᱵᱚᱱ ᱪᱟᱞᱟᱜᱼᱟ ᱟᱨ ᱵᱚᱱ ᱢᱟᱨᱟᱝᱚᱜᱼᱟ ᱟᱨ ᱵᱚᱱ ᱢᱟᱲᱟᱝ ᱥᱮᱫ ᱞᱟᱦᱟᱜ ᱦᱚᱨ ᱨᱮᱵᱚᱱ ᱛᱟᱲᱟᱢᱟ᱾ ᱟᱫᱚ ᱟᱹᱛᱩ ᱦᱚᱲ ᱠᱚᱵᱚᱱ ᱥᱮᱴᱮᱨ ᱡᱟᱣᱨᱟ ᱟᱠᱟᱱᱟ᱾ ᱟᱫᱚ ᱱᱚᱱᱛᱮ ᱟᱵᱚᱨᱮᱱ ᱜᱚᱢᱠᱮ ᱛᱟᱹᱠᱤᱱ ᱜᱮᱠᱤᱱ ᱤᱭᱟᱹᱜᱼᱟ, ᱦᱟᱱᱛᱮᱱᱟᱜ ᱤᱭᱟᱹ ᱠᱚ ᱟᱠᱷᱲᱟ ᱫᱚᱠᱤᱱ ᱤᱭᱟᱹᱭᱟ ᱟᱨ ᱟᱵᱚ ᱠᱚ ᱥᱟᱞᱟᱜ ᱠᱤᱱ ᱜᱟᱯᱟᱞ ᱢᱟᱨᱟᱜᱼᱟ᱾ ᱟᱨ ᱡᱚᱛᱚ ᱠᱷᱚᱱ ᱤᱭᱟᱹ ᱜᱚᱨᱚᱵᱽ ᱠᱟᱛᱷᱟ ᱫᱚ ᱠᱟᱱᱟ, ᱱᱚᱣᱟ ᱫᱚ ᱚᱱᱠᱟᱱ ᱡᱟᱭᱜᱟ ᱨᱮᱱᱟᱜ ᱫᱩᱲᱩᱵ ᱟᱠᱟᱱᱟ ᱵᱚᱱ, ᱡᱟᱦᱟᱸ ᱨᱮᱠᱤ ᱥᱮᱫᱟᱭ ᱠᱤᱱ ᱢᱮᱱᱮᱫᱼᱟ ᱪᱷᱚᱵᱤᱞᱟᱞ ᱜᱚᱢᱠᱮ ᱛᱟᱹᱠᱤᱱ ᱱᱚᱣᱟ ᱡᱮ ᱱᱚᱰᱮ ᱫᱚ ᱫᱚᱨᱵᱟᱨ ᱠᱚ ᱫᱚᱦᱚᱭ ᱛᱟᱦᱮᱸᱫ᱾ ᱞᱮᱠᱤᱱ ᱛᱮᱦᱮᱧ ᱫᱚ ᱱᱚᱝᱠᱟᱱ ᱫᱚᱨᱵᱟᱨ ᱵᱚᱱ ᱫᱩᱲᱩᱵ ᱠᱟᱱᱟ, ᱛᱮᱦᱮᱧ ᱫᱚ ᱯᱷᱩᱨᱜᱟᱹᱞ ᱢᱟᱦᱟ ᱠᱟᱱᱟ᱾ ᱯᱷᱩᱨᱜᱟᱹᱞ ᱢᱟᱦᱟ ᱢᱟᱱᱮ ᱟᱵᱚ ᱫᱚ ᱥᱚᱛᱚᱱᱛᱨᱚ ᱫᱤᱵᱚᱥ ᱠᱟᱱᱟ ᱛᱟᱵᱚᱱ, ᱯᱷᱩᱨᱜᱟᱹᱞ ᱞᱮᱱᱟ ᱛᱮᱦᱮᱧᱟᱜ ᱫᱤᱥᱚᱢ ᱫᱤᱱ ᱨᱮ᱾ ᱞᱮᱠᱤᱱ ᱛᱮᱦᱮᱧ ᱜᱮ ᱱᱟᱜ ᱚᱱᱠᱟ ᱟᱹᱰᱤ ᱛᱮᱦᱚᱸ ᱵᱟᱵᱚᱱ ᱯᱷᱩᱨᱜᱟᱹᱞ ᱟᱠᱟᱱᱟ, ᱱᱤᱛᱚᱜ ᱦᱚᱸ ᱟᱹᱰᱤ ᱜᱮᱵᱚᱱ ᱟᱹᱫᱷᱤᱱ ᱨᱮᱜᱮ ᱢᱮᱱᱟᱜ ᱵᱚᱱᱟ᱾ ᱟᱫᱚ ᱚᱠᱟ ᱞᱮᱠᱟ ᱨᱮᱵᱚᱱ ᱯᱷᱩᱨᱜᱟᱹᱞᱚᱜᱼᱟ? ᱡᱮ ᱟᱹᱰᱤ ᱠᱤᱪᱷᱩ ᱨᱮ ᱟᱵᱚᱣᱟᱜ ᱡᱮᱢᱚᱱ ᱯᱷᱟᱭᱱᱟᱱᱥᱤᱭᱟᱞᱤ ᱤᱱᱰᱤᱯᱮᱱᱰᱮᱱᱥᱤ ᱱᱤᱛᱚᱜ ᱦᱚᱸ ᱵᱟᱹᱱᱩᱜ ᱛᱟᱵᱚᱱ᱾ ᱟᱵᱚ ᱦᱚᱸ ᱱᱤᱛᱚᱜ ᱰᱟᱸᱰᱟ ᱨᱮ ᱠᱮᱴᱮᱡ ᱱᱤᱛᱚᱜ ᱦᱚᱸ ᱵᱟᱹᱱᱩᱜ ᱛᱟᱵᱚᱱ, ᱪᱮ ᱠᱟᱹᱣᱰᱤ ᱛᱮ ᱠᱮᱴᱮᱡ ᱵᱟᱹᱱᱩᱜ ᱵᱚᱱᱟ, ᱟᱹᱰᱤ ᱠᱤᱪᱷᱩ ᱭᱩᱛᱷ ᱠᱚ ᱟᱱᱮᱢᱯᱞᱚᱭ ᱠᱚ ᱟᱹᱰᱤ ᱠᱤᱪᱷᱩ ᱢᱮᱱᱟᱜ ᱛᱟᱵᱚᱱᱟ ᱠᱚ᱾ ᱟᱫᱚ ᱡᱚᱛᱚ ᱨᱚᱠᱚᱢᱟᱜ ᱛᱮ ᱯᱷᱩᱨᱜᱟᱹᱞ ᱪᱮᱫ ᱞᱮᱠᱟ ᱨᱮᱵᱚᱱ ᱟᱹᱜᱩᱭᱟ, ᱚᱱᱟᱜᱮ ᱛᱮᱦᱮᱧ ᱯᱷᱩᱨᱜᱟᱹᱞ ᱢᱟᱦᱟ ᱨᱮ ᱜᱚᱢᱠᱮ ᱛᱟᱹᱠᱤᱱ ᱟᱵᱚ ᱥᱟᱞᱟᱜ ᱠᱤᱱ ᱜᱟᱯᱟᱞ ᱢᱟᱨᱟᱜᱼᱟ ᱟᱨ ᱫᱤᱥ ᱦᱩᱫᱤᱥ ᱠᱤᱱ ᱪᱟᱞ ᱟᱵᱚᱱᱟ᱾ ᱟᱯᱮᱭᱟᱜ ᱠᱩᱠᱞᱤ ᱪᱮ ᱟᱯᱮᱭᱟᱜ ᱤᱭᱟᱹ ᱠᱚᱦᱚᱸ ᱞᱟᱹᱭ ᱥᱚᱫᱚᱨ ᱯᱮ, ᱪᱮᱫ ᱠᱚ ᱚᱥᱩᱵᱤᱫᱷᱟ ᱥᱩᱵᱤᱫᱷᱟ ᱠᱚ, ᱚᱱᱟ ᱠᱚᱨᱮᱱᱟᱜ ᱦᱚᱸᱠᱤᱱ ᱛᱮᱞᱟ ᱨᱩᱣᱟᱹᱲᱟ᱾ ᱟᱨᱦᱚᱸ ᱥᱟᱶᱛᱮ ᱱᱟᱦᱟᱜ ᱴᱤᱢ ᱢᱮᱱᱟᱜ ᱠᱚᱣᱟ, ᱴᱤᱢ ᱢᱮᱱᱟᱜ ᱵᱚᱱᱟ, ᱡᱚᱛᱚ ᱦᱚᱲ ᱛᱮ ᱱᱟᱦᱟᱜ ᱵᱚᱱ ᱚᱱᱟ ᱵᱚᱱ ᱥᱟᱞᱟ ᱜᱚᱴᱟᱭᱟᱵᱚᱱ ᱟᱨ ᱦᱚᱨ ᱵᱚᱱ ᱚᱰᱚᱠᱟ ᱱᱟᱦᱟᱜ ᱵᱚᱱ᱾ ᱟᱨ ᱛᱚ ᱛᱮᱦᱮᱧ ᱫᱚ ᱤᱱᱠᱟᱹ ᱫᱷᱟᱨᱟ ᱜᱮ᱾ ᱟᱫᱚ ᱱᱤᱛᱚᱜ ᱥᱟᱨ ᱛᱟᱹᱠᱤᱱ ᱜᱮᱞᱤᱧ ᱱᱮᱦᱚᱨ ᱠᱤᱱᱟ, ᱟᱹᱛᱩ ᱦᱚᱲ ᱠᱚᱠᱚ ᱦᱮᱡ ᱡᱟᱣᱨᱟᱜ ᱟᱨ ᱠᱚ ᱦᱤᱡᱩᱜ ᱠᱟᱱ ᱜᱮᱭᱟ ᱱᱟᱦᱟᱜ ᱠᱚ, ᱦᱮᱡ ᱟᱠᱟ ᱜᱮ ᱱᱟᱦᱟᱜ ᱠᱚ ᱛᱟᱦᱮᱱᱟ ᱱᱟᱦᱟᱜ ᱠᱚ᱾ ᱦᱳᱭ, ᱦᱳᱭ᱾